ᱡᱚᱦᱟᱨ ᱜᱮ, ᱤᱧ ᱥᱟᱢ ᱠᱤᱥᱳᱨ ᱦᱮᱢᱵᱨᱚᱢ᱾ ᱛᱮᱦᱮᱧ ᱤᱯᱤᱞ ᱤᱭᱩᱴᱩᱵᱽ ᱪᱮᱱᱮᱞ ᱨᱮ ᱢᱤᱫᱴᱮᱱ ᱱᱚᱝᱠᱟᱱ ᱫᱟᱬᱟᱱ ᱡᱟᱭᱜᱟ ᱟᱨ ᱢᱤᱫᱴᱮᱱ ᱱᱚᱝᱠᱟᱱ ᱜᱚᱜᱚᱣᱟᱜ ᱛᱷᱟᱱ, ᱵᱚᱸᱜᱟ ᱵᱩᱨᱩ ᱡᱟᱭᱜᱟᱧ ᱟᱹᱜᱩᱭᱮᱫ ᱵᱚᱱᱟ᱾ ᱚᱱᱟ ᱫᱚ ᱦᱩᱭᱩᱜ ᱠᱟᱱᱟ ᱯᱚᱥᱪᱤᱢ ᱵᱟᱝᱜᱟᱞ ᱨᱟᱡᱽᱡᱚ ᱨᱮᱱᱟᱜ ᱯᱚᱥᱪᱤᱢ ᱵᱚᱨᱫᱷᱚᱢᱟᱱ ᱨᱮᱱᱟᱜ ᱟᱥᱟᱱᱥᱳᱞ ᱡᱟᱭᱜᱟ, ᱡᱟᱦᱟᱸ ᱫᱚ ᱟᱥᱟᱱᱥᱳᱞ ᱨᱮᱞᱣᱮ ᱥᱴᱮᱥᱚᱱ ᱠᱷᱚᱱ 3 ᱠᱤᱞᱳᱢᱤᱴᱟᱨ ᱟᱨ ᱵᱟᱥ ᱥᱴᱮᱱᱰ ᱠᱷᱚᱱ ᱢᱚᱴᱟᱢᱩᱴᱤ 4 ᱠᱤᱞᱳᱢᱤᱴᱟᱨ, ᱟᱨ ᱠᱟᱞᱤᱯᱟᱦᱟᱲᱤ ᱢᱤᱫᱴᱮᱱ ᱡᱟᱭᱜᱟ, ᱚᱱᱟ ᱯᱟᱥᱮ ᱨᱮ ᱢᱤᱫᱴᱮᱱ ᱜᱷᱟᱜᱚᱨᱤ ᱛᱷᱟᱱ, ᱜᱷᱟᱜᱚᱨ ᱵᱩᱲᱤ ᱛᱷᱟᱱ ᱢᱮᱱᱟᱜ ᱛᱟᱵᱚᱱᱟ᱾ ᱚᱸᱰᱮ ᱫᱤᱥᱚᱢ ᱫᱩᱱᱤᱭᱟᱹ ᱠᱷᱚᱱ ᱦᱚᱲ ᱵᱚᱸᱜᱟ ᱵᱩᱨᱩ ᱠᱚ ᱦᱤᱡᱩᱜᱼᱟ᱾ ᱟᱨ ᱵᱟᱝᱢᱟ ᱱᱚᱰᱮᱱᱟᱜ ᱟᱸᱡᱚᱢ ᱟᱠᱟᱱᱟ ᱟᱹᱰᱤ ᱥᱮᱫᱟᱭ ᱠᱷᱚᱱ, ᱡᱟᱦᱟᱸᱭ ᱱᱚᱰᱮᱱᱤᱡ ᱵᱚᱸᱜᱟ ᱠᱟᱱ ᱛᱟᱵᱚᱱᱟᱭ, ᱩᱱᱤ ᱫᱚ ᱟᱵᱚ ᱦᱚᱲ ᱦᱚᱯᱚᱱ ᱨᱮᱱ ᱵᱚᱸᱜᱟ ᱠᱟᱱᱟᱭ᱾ ᱟᱫᱚ ᱱᱤᱛ ᱫᱚ ᱛᱷᱚᱲᱟ ᱡᱩᱫᱟᱹ ᱨᱚᱠᱚᱢ ᱛᱮ ᱨᱩᱯ ᱦᱩᱭ ᱠᱟᱱᱟ, ᱮᱴᱟᱜ ᱨᱤᱛᱤ ᱱᱤᱛᱤ ᱛᱮᱦᱚᱸ ᱵᱚᱸᱜᱟ ᱵᱩᱨᱩ ᱦᱩᱭᱩᱜ ᱠᱟᱱᱟ᱾ ᱢᱮᱱᱠᱷᱟᱱ ᱤᱧ ᱫᱚ ᱛᱮᱦᱮᱧ ᱟᱵᱚ ᱦᱚᱲ ᱞᱮᱠᱟᱛᱤᱧ ᱟᱹᱜᱩᱭᱮᱫ ᱵᱚᱱᱟ᱾ ᱱᱚᱰᱮ ᱟᱵᱚ ᱟᱭᱢᱟ ᱦᱚᱲ ᱫᱚᱠᱟᱱ ᱟᱠᱟᱫ ᱠᱚ, ᱵᱮᱵᱽᱥᱟ ᱵᱟᱹᱱᱤᱡᱽ ᱫᱟᱠᱚ, ᱩᱱᱠᱩ ᱠᱚᱵᱚᱱ ᱥᱟᱨᱦᱟᱣ ᱠᱚᱣᱟ᱾ ᱟᱨ ᱪᱤᱠᱟᱹᱛᱮ ᱵᱮᱵᱽᱥᱟ ᱵᱟᱹᱱᱤᱡᱽ ᱜᱮ ᱱᱚᱝᱠᱟᱱ ᱡᱤᱱᱤᱥ ᱠᱟᱱᱟ, ᱡᱟᱦᱟᱸ ᱫᱚ ᱵᱚᱞᱮ ᱟᱵᱚ ᱥᱟᱱᱛᱟᱲ ᱦᱚᱯᱚᱱ ᱦᱚᱸ ᱫᱩᱱᱤᱭᱟᱹ ᱨᱮᱵᱚᱱ ᱨᱟᱡᱽ ᱫᱟᱲᱮᱭᱟᱜᱼᱟ ᱟᱨ ᱵᱚᱱ ᱞᱟᱦᱟ ᱫᱟᱲᱮᱭᱟᱜᱼᱟ᱾ ᱟᱫᱚ ᱚᱱᱠᱟᱱᱟᱜ ᱡᱟᱭᱜᱟ ᱛᱮᱦᱮᱧ ᱧᱮᱞᱟᱵᱚᱱ ᱵᱷᱤᱛᱨᱤ ᱥᱮᱱ ᱪᱮᱫ ᱞᱮᱠᱟ ᱢᱮᱱᱟᱜᱼᱟ᱾ ᱚᱱᱟ ᱥᱟᱶᱛᱮ ᱱᱚᱰᱮ ᱢᱤᱫᱴᱮᱱ ᱠᱚᱢᱤᱴᱤ ᱢᱮᱱᱟᱜ ᱛᱟᱵᱚᱱᱟ, ᱚᱱᱟ ᱫᱚᱠᱚ ᱢᱮᱛᱟᱜᱼᱟ ᱥᱟᱱᱛᱤ ᱠᱚᱢᱤᱴᱤ᱾ ᱟᱫᱚ ᱩᱱᱠᱩ ᱥᱟᱱᱛᱤ ᱠᱚᱢᱤᱴᱤ ᱵᱟᱝᱢᱟ ᱱᱚᱣᱟ 12 ᱯᱟᱲᱟ ᱢᱤᱞᱟᱹᱣ ᱠᱟᱛᱮ ᱱᱚᱰᱮ ᱢᱤᱫᱴᱮᱱ ᱠᱚᱢᱤᱴᱤ ᱠᱚ ᱫᱚᱦᱚ ᱟᱠᱟᱫᱼᱟ᱾ ᱚᱸᱰᱮ ᱡᱚᱠᱷᱚᱱ ᱠᱤ ᱵᱚᱸᱜᱟ ᱵᱩᱨᱩ ᱦᱩᱭᱩᱜᱼᱟ, ᱵᱟᱝ ᱢᱮᱨᱚᱢ ᱠᱚᱠᱚ ᱫᱟᱬᱮ ᱠᱚᱣᱟ, ᱯᱟᱨᱣᱟ ᱠᱚᱠᱚ ᱫᱟᱬᱮ ᱠᱚᱣᱟ, ᱟᱫᱚ ᱟᱭᱢᱟ ᱦᱚᱲ ᱱᱚᱰᱮ ᱜᱮᱠᱚ ᱡᱚᱢ ᱨᱟᱹᱥᱠᱟᱹᱭᱟ, ᱢᱤᱫᱴᱮᱱ ᱯᱤᱠᱱᱤᱠ ᱞᱮᱠᱟ ᱭᱟ ᱚᱱᱟ ᱯᱨᱚᱥᱟᱫ ᱠᱚ ᱡᱚᱢ ᱦᱟᱹᱴᱤᱧᱟ᱾ ᱟᱫᱚ ᱱᱚᱰᱮ ᱡᱮ ᱜᱮᱠᱚ ᱵᱮᱱᱟᱣᱟ, ᱛᱚ ᱟᱭᱢᱟ ᱨᱚᱠᱚᱢ ᱚᱲᱟᱜ ᱢᱮᱱᱟᱜᱼᱟ, ᱵᱷᱟᱲᱟ ᱛᱮ ᱧᱟᱢᱚᱜᱼᱟ, ᱟᱨᱛᱟᱱ ᱵᱟᱨᱛᱟᱱ ᱵᱟᱥᱚᱱ ᱵᱷᱟᱲᱟ ᱛᱮ ᱧᱟᱢᱚᱜᱼᱟ, ᱤᱥᱤᱱ ᱠᱚ ᱵᱷᱟᱲᱟ ᱛᱮᱠᱚ ᱧᱟᱢᱚᱜᱼᱟ᱾ ᱟᱨ ᱟᱭᱢᱟ ᱡᱟᱦᱟᱸ ᱫᱚᱠᱟᱱ ᱢᱮᱱᱟᱜᱼᱟ, ᱜᱤᱫᱽᱨᱟᱹ ᱠᱷᱚᱱ ᱮᱦᱚᱵ ᱠᱟᱛᱮ ᱠᱷᱮᱞᱱᱟ, ᱩᱱᱠᱩ ᱞᱟᱹᱜᱤᱫ, ᱠᱩᱲᱤ ᱜᱤᱫᱽᱨᱟᱹ ᱞᱟᱹᱜᱤᱫ ᱟᱭᱢᱟ ᱨᱚᱠᱚᱢ ᱥᱟᱢᱟᱱ, ᱜᱚᱜᱚ ᱦᱚᱲ ᱞᱟᱹᱜᱤᱫ ᱟᱭᱢᱟ ᱨᱚᱠᱚᱢ ᱥᱟᱢᱟᱱ, ᱥᱮ ᱟᱭᱢᱟ ᱨᱚᱠᱚᱢ ᱵᱚᱸᱜᱟ ᱵᱩᱨᱩ ᱨᱮᱱᱟᱜ ᱥᱟᱯᱟᱵ ᱠᱚ᱾ ᱟᱫᱚ ᱚᱱᱟ ᱵᱚᱱ ᱧᱮᱞᱟ ᱵᱷᱤᱛᱨᱤ ᱨᱮ, ᱟᱨ ᱩᱱᱠᱩ ᱟᱵᱚ ᱥᱟᱱᱛᱟᱲ ᱦᱚᱯᱚᱱ ᱪᱮᱫ ᱞᱮᱠᱟ ᱠᱚ ᱵᱮᱵᱽᱥᱟ ᱵᱟᱹᱱᱤᱡᱽ ᱮᱫᱟ᱾ ᱟᱯᱮ ᱴᱷᱮᱱ ᱢᱤᱫᱴᱮᱱ ᱜᱮ ᱱᱮᱦᱚᱨ, ᱫᱤᱥᱚᱢ ᱦᱚᱲ ᱴᱷᱮᱱ, ᱡᱟᱦᱟᱸᱭ ᱜᱮᱵᱚᱱ ᱦᱤᱡᱩᱜ ᱱᱚᱰᱮ, ᱠᱚᱢ ᱥᱮ ᱠᱚᱢ ᱩᱱᱠᱩ ᱦᱚᱲ ᱴᱷᱮᱱ ᱦᱟᱛᱟᱣ ᱛᱟᱵᱚᱱ ᱯᱮ ᱟᱨ ᱠᱤᱨᱤᱧ ᱟᱹᱠᱷᱨᱤᱧ ᱯᱮ, ᱡᱮᱢᱚᱱ ᱩᱱᱠᱩ ᱟᱨᱦᱚᱸ ᱠᱚ ᱫᱟᱲᱮᱜ ᱛᱟᱵᱚᱱ ᱟᱨ ᱠᱚ ᱠᱮᱴᱮᱡᱚᱜ ᱛᱟᱵᱚᱱ᱾ ᱫᱮᱞᱟ ᱵᱚᱱ ᱛᱚᱵᱮ ᱵᱷᱤᱛᱨᱤ ᱥᱮᱫ ᱵᱚᱱ ᱧᱮᱞᱟ ᱚᱱᱟ ᱡᱟᱭᱜᱟ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱢᱮᱱᱟᱜᱼᱟ᱾ ᱮᱱᱟᱱ ᱠᱷᱚᱱ ᱟᱭᱢᱟ ᱫᱚᱠᱟᱱ ᱨᱮᱵᱚᱱ ᱫᱟᱬᱟᱭ ᱫᱟᱵᱚᱱ, ᱱᱤᱛᱚᱜ ᱟᱨ ᱢᱤᱫᱴᱤᱡ ᱟᱹᱰᱤ ᱢᱚᱡᱽ ᱫᱚᱠᱟᱱ ᱨᱮᱵᱚᱱ ᱥᱮᱴᱮᱨᱚᱜ ᱠᱟᱱᱟ᱾ ᱚᱱᱟ ᱡᱟᱦᱟᱸ ᱞᱮᱠᱟ ᱵᱚᱱ ᱧᱮᱞ ᱧᱟᱢ ᱫᱟᱵᱚᱱ ᱱᱚᱰᱮ, ᱱᱚᱜᱼᱚᱭ ᱪᱤᱛᱟᱹᱨ, ᱚᱱᱟ ᱜᱚᱜᱚᱣᱟᱜ ᱪᱤᱛᱟᱹᱨ ᱱᱚᱰᱮ ᱜᱷᱟᱜᱚᱨᱤ ᱛᱷᱟᱱ ᱡᱟᱦᱟᱸ ᱠᱟᱱᱟ, ᱵᱷᱟᱜᱚᱨᱤ ᱛᱷᱟᱱ ᱜᱚᱜᱚᱣᱟᱜ ᱪᱤᱛᱟᱹᱨ᱾ ᱟᱫᱚ ᱡᱚᱛᱚ ᱦᱚᱲ ᱜᱮᱵᱚᱱ ᱠᱩᱥᱤᱭᱟᱜᱼᱟ ᱠᱚᱵᱚᱱ, ᱡᱟᱦᱟᱸ ᱨᱮᱱᱟᱜ ᱡᱩᱫᱤ ᱚᱱᱠᱟᱱᱟᱜ ᱪᱤᱛᱟᱹᱨ ᱛᱟᱦᱮᱱᱟ, ᱪᱤᱛᱟᱹᱨ ᱚᱲᱟᱜ ᱨᱮ ᱫᱚᱦᱚ, ᱟᱨ ᱵᱟᱲᱟᱭ ᱜᱮᱭᱟᱵᱚᱱ ᱚᱱᱟ ᱡᱩᱫᱤ ᱵᱚᱱ ᱵᱚᱸᱜᱟ ᱵᱩᱨᱩᱣᱟᱜᱼᱟ ᱵᱚᱱ, ᱛᱟᱦᱚᱞᱮ ᱦᱚᱭᱛᱚ ᱵᱚᱨ ᱟᱥᱤᱥ ᱠᱚᱦᱚᱸ ᱧᱟᱢᱚᱜᱼᱟ᱾ ᱚᱱᱟ ᱠᱷᱟᱹᱛᱤᱨ ᱛᱮ ᱱᱚᱰᱮ ᱦᱚᱸ ᱜᱚᱜᱚᱣᱟᱜ ᱪᱤᱛᱟᱹᱨ ᱠᱚ ᱟᱹᱠᱷᱨᱤᱧᱚᱜᱼᱟ᱾ ᱱᱚᱜᱼᱚᱭ ᱡᱟᱦᱟᱸ ᱞᱮᱠᱟ ᱵᱚᱱ ᱧᱮᱞ ᱧᱟᱢ ᱫᱟᱵᱚᱱ, ᱱᱚᱜᱼᱚᱭ ᱱᱚᱰᱮ ᱱᱚᱜᱼᱚᱭ ᱜᱚᱜᱚᱣᱟᱜ ᱟᱹᱰᱤ ᱨᱚᱠᱚᱢᱟᱜ ᱪᱤᱛᱟᱹᱨ ᱢᱮᱱᱟᱜᱼᱟ᱾ ᱥᱩᱫᱷᱩ ᱜᱷᱟᱜᱚᱨᱤ ᱜᱚᱜᱚᱣᱟᱜ ᱪᱤᱛᱟᱹᱨ ᱫᱚ ᱵᱟᱝ, ᱥᱟᱶ ᱥᱟᱶᱛᱮ ᱟᱭᱢᱟ ᱪᱤᱛᱟᱹᱨ ᱠᱚ ᱢᱮᱱᱟᱜᱼᱟ᱾ ᱟᱨ ᱱᱚᱣᱟ ᱫᱚᱠᱟᱱ ᱦᱚᱸ ᱟᱵᱚ ᱦᱚᱲ ᱠᱚᱣᱟᱜ ᱫᱚᱠᱟᱱ ᱠᱟᱱᱟ᱾ ᱱᱚᱰᱮ ᱢᱤᱫᱴᱮᱡ ᱫᱟᱫᱟ ᱦᱚᱲ ᱢᱮᱱᱟᱭᱟ, ᱩᱱᱤ ᱫᱟᱫᱟ ᱦᱚᱲ ᱥᱟᱝ ᱵᱚᱱ ᱜᱟᱞᱢᱟᱨᱟᱜ ᱟᱵᱚᱱ, ᱜᱟᱞᱢᱟᱨᱟᱣ ᱠᱟᱛᱮ ᱵᱚᱱ ᱵᱟᱲᱟᱭ ᱨᱮᱭᱟᱜ ᱵᱚᱱ ᱪᱮᱥᱴᱟᱭᱟᱵᱚᱱ ᱱᱚᱣᱟ ᱫᱚᱠᱟᱱ ᱱᱚᱜᱼᱚᱭ ᱱᱩᱱᱟᱹᱜ ᱢᱚᱡᱽ ᱫᱚᱠᱟᱱ ᱟᱠᱟᱫᱟᱭ, ᱡᱟᱦᱟᱸ ᱱᱚᱣᱟ ᱫᱚᱠᱟᱱ ᱪᱮᱫ ᱞᱮᱠᱟ ᱪᱟᱞᱟᱜ ᱠᱟᱱ ᱛᱟᱭᱟ ᱟᱨ ᱪᱮᱫ ᱞᱮᱠᱟ ᱥᱮᱞᱤᱝ ᱠᱚ ᱢᱮᱱᱟᱜ ᱛᱟᱭᱟ᱾ ᱡᱚᱦᱟᱨ ᱜᱮ ᱫᱟᱫᱟ᱾ ᱡᱚᱦᱟᱨ ᱜᱮ᱾ ᱡᱚᱦᱟᱨ ᱜᱮ᱾ ᱛᱟᱦᱚᱞᱮ ᱟᱢ ᱱᱚᱣᱟᱢ ᱫᱚᱠᱟᱱᱮᱫ ᱛᱟᱵᱚᱱᱟ ᱱᱚᱰᱮ, ᱛᱤᱱᱟᱹᱜ ᱫᱤᱱ ᱠᱷᱚᱱᱟᱜ ᱮᱢ ᱫᱚᱠᱟᱱ ᱮᱫᱟ? ᱳᱭ 10 ᱵᱚᱪᱷᱚᱨ᱾ 10 ᱵᱚᱪᱷᱚᱨ ᱜᱟᱱᱮᱢ ᱫᱚᱠᱟᱱ ᱮᱫᱟ᱾ ᱛᱟᱦᱚᱞᱮ ᱱᱚᱜᱼᱚᱭ ᱡᱮ ᱱᱩᱱᱟᱹᱜ ᱜᱟᱱ ᱪᱤᱛᱟᱹᱨ, ᱟᱭᱢᱟ ᱨᱚᱠᱚᱢᱟᱜ ᱪᱤᱛᱟᱹᱨ, ᱚᱠᱟ ᱨᱮᱫᱚ ᱜᱚᱜᱚᱣᱟᱜ ᱡᱟᱸᱜᱟ ᱧᱮᱞᱚᱜ ᱠᱟᱱᱟ, ᱚᱠᱟ ᱨᱮᱫᱚ ᱟᱥᱚᱱ ᱧᱮᱞᱚᱜ ᱠᱟᱱ ᱛᱟᱭᱟ, ᱦᱮᱸ, ᱛᱚ ᱱᱚᱜᱼᱚᱭ ᱡᱮᱢ ᱫᱚᱠᱟᱱᱮᱫ ᱛᱟᱵᱚᱱᱟ, ᱱᱚᱣᱟ ᱠᱚ ᱥᱮᱞᱤᱝ ᱪᱮᱫ ᱞᱮᱠᱟ ᱦᱩᱭᱩᱜ ᱠᱟᱱᱟ? ᱥᱮᱞᱤᱝ ᱢᱚᱴᱟᱢᱩᱴᱤ ᱴᱷᱤᱠ ᱜᱮ, ᱢᱟᱱᱮ ᱦᱟᱡᱨᱤ ᱞᱮᱠᱟ ᱦᱩᱭᱩᱜ ᱠᱟᱱ ᱜᱮᱭᱟ᱾ ᱟᱪᱪᱷᱟ, ᱟᱪᱪᱷᱟ᱾ ᱟᱨ ᱥᱚᱢᱯᱩᱨᱱᱚ ᱱᱚᱣᱟ ᱩᱯᱚᱨ ᱨᱮᱜᱮ ᱱᱤᱨᱵᱷᱚᱨ? ᱦᱮᱸ, ᱱᱤᱭᱟᱹ ᱩᱯᱚᱨ ᱜᱮ ᱱᱤᱨᱵᱷᱚᱨ᱾ ᱟᱵᱚ ᱦᱚᱲ ᱠᱚ ᱡᱚᱠᱷᱚᱱ ᱠᱚ ᱦᱤᱡᱩᱜᱼᱟ ᱠᱚ, ᱦᱮᱡ ᱠᱟᱛᱮᱫ ᱦᱚᱲ ᱛᱮᱠᱚ ᱠᱩᱞᱤ ᱢᱮᱭᱟ ᱠᱚ ᱡᱮ, "ᱵᱟᱹᱵᱩ ᱥᱮ ᱫᱟᱫᱟ, ᱱᱚᱣᱟᱴᱟᱜ ᱪᱤᱛᱟᱹᱨ ᱪᱮᱫ ᱞᱮᱠᱟ ᱥᱮ ᱦᱟᱱᱟᱴᱟᱜ?" ᱚᱱᱠᱟ ᱩᱱ ᱥᱚᱢᱚᱭ ᱪᱮᱫ ᱞᱮᱠᱟᱢ ᱵᱩᱡᱟ? ᱩᱱ ᱥᱚᱢᱚᱭ ᱢᱚᱡᱽ ᱜᱮ ᱵᱩᱡᱽ ᱟᱹᱧ, ᱡᱮ ᱟᱵᱚ ᱦᱚᱲ ᱢᱚᱱᱫᱤᱨ ᱦᱤᱡᱩᱜ ᱠᱟᱱᱟ ᱠᱚ, ᱥᱟᱱᱛᱟᱲ ᱦᱚᱲ, ᱜᱚᱜᱚ ᱫᱤᱫᱤ ᱛᱟᱠᱚ ᱠᱚ ᱡᱟᱜᱮ ᱦᱤᱡᱩᱜ, ᱡᱮᱢᱚᱱ ᱦᱟᱛᱟᱣ ᱤᱫᱤ ᱠᱟᱱᱟ ᱠᱚ, ᱛᱚ ᱢᱚᱡᱽ ᱜᱮ ᱵᱩᱡᱽ ᱛᱤᱧ᱾ ᱟᱪᱪᱷᱟ, ᱚᱱᱟ ᱠᱷᱚᱱᱟᱜ ᱦᱚᱸ ᱟᱨᱚ ᱢᱚᱡᱽ ᱢᱤᱫᱴᱮᱡ ᱠᱟᱛᱷᱟ ᱠᱩᱞᱤᱭᱮᱫ ᱢᱮᱞᱮ, ᱟᱢ ᱱᱚᱰᱮ ᱜᱚᱜᱚ ᱴᱷᱮᱱ ᱜᱚᱜᱚᱣᱟᱜ ᱪᱤᱛᱟᱹᱨᱮᱢ ᱟᱹᱠᱷᱨᱤᱧᱮᱫ ᱛᱟᱵᱚᱱᱟ, ᱚᱱᱟᱛᱮ ᱟᱢ ᱛᱤᱱᱟᱹᱜ ᱨᱟᱹᱥᱠᱟᱹᱢ ᱵᱩᱡᱽ ᱮᱫᱟ? ᱤᱧ ᱢᱚᱡᱽ ᱜᱮ, ᱢᱟᱱᱮ ᱜᱚᱜᱚ ᱟᱡ ᱪᱮᱛᱟᱱ ᱨᱮ ᱫᱩᱲᱩᱵ ᱠᱟᱱ ᱛᱮ, ᱚᱱᱟ ᱥᱚᱝᱥᱟᱨ ᱠᱚ ᱴᱷᱤᱠ ᱜᱮ ᱪᱟᱹᱞᱩᱜ ᱠᱟᱱ ᱛᱤᱧᱟ᱾ ᱡᱮᱢᱚᱱ ᱜᱚᱜᱚ ᱴᱷᱮᱱ ᱫᱩᱲᱩᱵ ᱠᱟᱱᱟ, ᱟᱹᱰᱤ ᱢᱚᱡᱽ ᱜᱮ ᱵᱩᱡᱽ ᱫᱟᱹᱧ᱾ ᱢᱟᱱᱮ ᱟᱢ ᱩᱱᱟᱹᱜ ᱢᱚᱡᱽ ᱢᱤᱫᱴᱮᱡ ᱠᱟᱹᱢᱤᱭᱮᱫ ᱛᱟᱵᱚᱱᱟᱢ, ᱡᱟᱦᱟᱸ ᱞᱮᱠᱟ ᱠᱤ ᱜᱚᱜᱚᱣᱟᱜ ᱪᱤᱛᱟᱹᱨ ᱢᱟᱱᱮ ᱚᱲᱟᱜ ᱚᱲᱟᱜ ᱫᱷᱟᱹᱵᱤᱡ ᱮᱢ ᱥᱮᱴᱮᱨᱮᱫ ᱛᱟᱵᱚᱱᱟ, ᱦᱮᱸ? ᱜᱚᱜᱚ ᱴᱷᱮᱡ ᱦᱚᱭᱛᱳ ᱜᱚᱜᱚᱣᱟᱜ ᱱᱚᱰᱮ ᱡᱟᱦᱟᱸ ᱠᱚ ᱦᱤᱡᱩᱜ ᱠᱟᱱᱟ ᱠᱚ, ᱩᱱᱠᱩ ᱜᱮᱠᱚ ᱧᱮᱞ ᱫᱟᱲᱮᱭᱟᱜ ᱠᱟᱱᱟ ᱠᱚ ᱱᱚᱣᱟ ᱪᱤᱛᱟᱹᱨ ᱫᱚ᱾ ᱢᱮᱱᱠᱷᱟᱱ ᱟᱢ ᱡᱟᱦᱟᱸ ᱞᱮᱠᱟᱢ ᱠᱟᱹᱢᱤᱭᱮᱫ ᱛᱟᱵᱚᱱᱟᱢ, ᱱᱚᱜᱼᱚᱭ ᱪᱤᱛᱟᱹᱨᱮᱢ ᱟᱹᱠᱷᱨᱤᱧ ᱮᱫᱟᱢ, ᱟᱹᱠᱷᱨᱤᱧ ᱠᱟᱛᱮ ᱚᱲᱟᱜ ᱚᱲᱟᱜ ᱪᱟᱞᱟᱜ ᱠᱟᱱᱟ, ᱡᱷᱚᱛᱚ ᱦᱚᱲ ᱚᱲᱟᱜ ᱨᱮ ᱟᱢ ᱟᱨᱚ ᱜᱚᱜᱚᱢ ᱤᱫᱤ ᱥᱮᱴᱮᱨ ᱦᱚᱴᱚ ᱠᱟᱭ ᱠᱟᱱᱟ, ᱦᱮᱸ? ᱟᱹᱰᱤ ᱨᱟᱹᱥᱠᱟᱹ ᱜᱮ᱾ ᱨᱟᱹᱥᱠᱟᱹ ᱜᱮ᱾ ᱱᱚᱝᱠᱟ ᱜᱮ ᱫᱚᱠᱟᱱ ᱛᱟᱵᱚᱱ ᱢᱮ᱾ ᱟᱨᱚ ᱡᱟᱦᱟᱸᱭ ᱠᱚ ᱡᱩᱫᱤ ᱠᱚ ᱫᱚᱠᱟᱱᱟᱠᱚ, ᱩᱱᱠᱩ ᱠᱚ ᱞᱟᱹᱜᱤᱫ ᱫᱚ ᱟᱢ ᱪᱮᱫ ᱮᱢ ᱞᱟᱹᱭ ᱛᱟᱵᱚᱱᱟ? ᱦᱮᱸ, ᱟᱨ ᱡᱩᱫᱤ ᱡᱟᱭᱜᱟ ᱧᱟᱢᱚᱜ ᱠᱷᱟᱱ ᱫᱚ, ᱟᱫᱚ ᱦᱚᱲ ᱜᱮ ᱫᱚᱠᱟᱱ ᱞᱮᱠᱟ ᱜᱮ ᱢᱚᱡᱽ ᱜᱮ ᱵᱩᱡᱷᱟᱹᱜᱼᱟ᱾ ᱟᱪᱪᱷᱟ, ᱟᱪᱪᱷᱟ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱱᱤᱛᱚᱜ ᱵᱚᱱ ᱧᱮᱞ ᱠᱮᱫᱟ ᱵᱚᱱ ᱱᱚᱣᱟ ᱪᱤᱛᱟᱹᱨ ᱫᱚᱠᱟᱱ, ᱪᱤᱛᱟᱹᱨ ᱫᱚᱠᱟᱱ ᱨᱮ ᱱᱩᱭ ᱫᱟᱫᱟ ᱦᱚᱲ ᱥᱟᱝ ᱵᱚᱱ ᱜᱟᱞᱢᱟᱨᱟᱣ ᱮᱱᱟ ᱵᱚᱱ, ᱜᱟᱞᱢᱟᱨᱟᱣ ᱠᱟᱛᱮ ᱦᱚᱸ ᱟᱹᱰᱤ ᱨᱟᱹᱥᱠᱟᱹ ᱵᱩᱡᱽ ᱮᱱᱟ᱾ ᱟᱨ ᱱᱤᱛᱚᱜ ᱫᱚ ᱟᱨᱚ ᱚᱱᱠᱟᱱᱟᱜ ᱫᱚᱠᱟᱱ ᱵᱚᱱ ᱧᱮᱞᱟᱵᱚᱱ᱾ ᱱᱚᱰᱮ ᱡᱟᱦᱟᱸ ᱜᱷᱟᱜᱚᱨᱤ ᱛᱷᱟᱱ ᱠᱟᱱ ᱛᱟᱵᱚᱱᱟ ᱜᱷᱟᱜᱚᱨ ᱵᱩᱲᱤ ᱨᱮ, ᱚᱱᱟ ᱜᱷᱟᱜᱚᱨᱤ ᱛᱷᱟᱱ ᱨᱮ ᱟᱨᱚ ᱪᱮᱫ ᱠᱚ ᱫᱚᱠᱟᱱ ᱠᱚ ᱢᱮᱱᱟᱜᱼᱟ, ᱚᱱᱟ ᱠᱚᱵᱚᱱ ᱧᱮᱞᱟᱵᱚᱱ᱾ ᱟᱫᱚ ᱞᱟᱦᱟ ᱥᱮᱫ ᱵᱚᱱ ᱪᱟᱞᱟᱜᱼᱟ ᱵᱚᱱ᱾ ᱜᱷᱟᱜᱚᱨ ᱵᱩᱲᱤ ᱛᱷᱟᱱ ᱨᱮ ᱦᱮᱡ ᱠᱟᱛᱮ ᱡᱩᱫᱤ ᱱᱚᱰᱮᱱᱟᱜ ᱪᱟ ᱵᱟᱵᱚᱱ ᱧᱩ ᱞᱮᱫᱟ, ᱛᱟᱦᱚᱞᱮ ᱵᱮᱠᱟᱨ ᱜᱮᱭᱟ᱾ ᱱᱚᱰᱮᱱᱟᱜ ᱪᱟ ᱟᱹᱰᱤ ᱜᱮ ᱯᱷᱮᱢᱟᱥᱟ᱾ ᱫᱤᱥᱚᱢ ᱫᱩᱱᱤᱭᱟᱹ ᱠᱚ ᱦᱚᱲ ᱱᱤᱭᱟᱹ ᱰᱟᱦᱟᱨ ᱨᱮ ᱡᱟᱦᱟᱸ ᱛᱤᱥ ᱠᱚ ᱛᱟᱵᱚᱜᱼᱟ ᱥᱮ ᱵᱚᱸᱜᱟ ᱵᱩᱨᱩ ᱞᱟᱹᱜᱤᱫ ᱠᱚ ᱦᱤᱡᱩᱜᱼᱟ, ᱪᱟ ᱧᱩ ᱵᱮᱜᱚᱨ ᱵᱟᱠᱚ ᱛᱟᱦᱮᱱᱟ᱾ ᱟᱫᱚ ᱚᱱᱠᱟ ᱜᱮ ᱟᱵᱚ ᱦᱚᱸ ᱱᱚᱰᱮ ᱢᱤᱫᱴᱮᱱ ᱦᱚᱲ ᱵᱚᱭᱦᱟ, ᱥᱟᱱᱛᱟᱲ ᱵᱚᱭᱦᱟ ᱪᱟ ᱫᱚᱠᱟᱱᱮ ᱫᱚᱠᱟᱱ ᱟᱠᱟᱫ ᱛᱟᱵᱚᱱᱟ᱾ ᱟᱫᱚ ᱩᱱᱤᱭᱟᱜ ᱪᱟ ᱦᱚᱸ ᱛᱷᱚᱲᱟ ᱵᱚᱱ ᱧᱩ ᱞᱮᱜᱟᱭᱟ, ᱚᱱᱟ ᱪᱮᱫ ᱞᱮᱠᱟᱭ ᱵᱮᱱᱟᱣ ᱮᱫᱟ ᱟᱨ ᱪᱮᱫ ᱞᱮᱠᱟ ᱥᱮᱞᱚᱜ ᱠᱟᱱ ᱛᱟᱭᱟ ᱟᱨ ᱪᱟ ᱫᱚᱠᱟᱱ ᱪᱮᱫᱟᱜ ᱮ ᱠᱩᱥᱤᱭᱟᱫᱟ, ᱦᱮᱸ, ᱱᱚᱣᱟ ᱪᱮᱫ ᱞᱮᱠᱟᱛᱮ ᱱᱚᱣᱟ ᱵᱤᱡᱽᱱᱮᱥ ᱮ ᱮᱦᱚᱵ ᱠᱮᱫᱟ᱾ ᱵᱚᱭᱦᱟ, ᱢᱟ ᱡᱚᱦᱟᱨ ᱜᱮ᱾ ᱟᱪᱪᱷᱟ, ᱟᱪᱪᱷᱟ, ᱟᱢᱟᱜ ᱪᱮᱫ ᱧᱩᱛᱩᱢ? ᱥᱚᱧᱡᱚᱭ ᱵᱮᱥᱨᱟ᱾ ᱟᱨ ᱛᱷᱚᱲᱟ ᱴᱷᱤᱠᱟᱹᱱᱟ ᱞᱟᱹᱭ ᱛᱟᱢ᱾ ᱵᱟᱠᱤ ᱰᱟᱸᱜᱟ᱾ ᱟᱪᱪᱷᱟ, ᱟᱪᱪᱷᱟ᱾ ᱚ, ᱟᱫᱚ ᱱᱚᱣᱟ ᱫᱚᱠᱟᱱ ᱛᱤᱱᱟᱹᱜ ᱫᱤᱱ ᱠᱷᱚᱱ ᱫᱚᱠᱟᱱ ᱫᱟ? ᱦᱮᱸ? 30 ᱵᱚᱪᱷᱚᱨ ᱠᱷᱚᱱ᱾ 30 ᱵᱚᱪᱷᱚᱨ ᱠᱷᱚᱱ ᱫᱚᱠᱟᱱ ᱫᱟ? ᱦᱮᱸ᱾ ᱟᱪᱪᱷᱟ, ᱟᱪᱪᱷᱟ᱾ ᱚ, ᱟᱫᱚ ᱪᱮᱫ ᱠᱚ, ᱠᱷᱟᱹᱞᱤ ᱪᱟ ᱥᱮ ᱟᱨ ᱪᱮᱫ ᱠᱚ? ᱪᱟ, ᱜᱩᱴᱠᱟᱹ, ᱱᱚᱜᱼᱚ ᱱᱟ ᱠᱚ ᱢᱮᱱᱟᱜᱼᱟ, ᱞᱮᱥ ᱠᱚ᱾ ᱟᱪᱪᱷᱟ, ᱟᱨ ᱪᱮᱫ ᱞᱮᱠᱟ ᱱᱚᱣᱟ ᱫᱚᱠᱟᱱ ᱪᱮᱫ ᱞᱮᱠᱟ ᱪᱟᱞᱟᱜ ᱠᱟᱱᱟ? ᱦᱮᱸ, ᱟᱹᱰᱤ ᱱᱟᱯᱟᱭ ᱜᱮ ᱪᱟᱞᱟᱜ ᱠᱟᱱᱟ᱾ ᱚ, ᱟᱫᱚ ᱢᱤᱫᱴᱮᱱ ᱦᱚᱲ ᱦᱚᱯᱚᱱ ᱦᱩᱭ ᱠᱟᱛᱮ ᱪᱟ ᱫᱚᱠᱟᱱ ᱜᱮ ᱪᱮᱫᱟᱜ ᱮᱢ ᱠᱩᱥᱤᱭᱟᱫᱟ? ᱡᱟᱦᱟᱱᱟᱜ ᱛᱚ ᱟᱨᱦᱚᱸᱢ ᱫᱚᱠᱟᱱ ᱫᱟᱲᱮ ᱠᱮᱭᱟ᱾ ᱫᱚᱠᱟᱱ ᱜᱮ ᱱᱚᱣᱟ ᱪᱟ ᱜᱮ ᱵᱷᱟᱹᱞᱤᱧ ᱠᱩᱥᱤᱭᱟᱫᱟ, ᱤᱱᱟᱹ ᱛᱮᱜᱮ ᱪᱟ ᱜᱤᱧ ᱠᱚᱨᱟᱣ ᱮᱫᱟ᱾ ᱚ, ᱪᱟ ᱵᱮᱱᱟᱣ ᱚᱠᱟᱨᱮᱢ ᱪᱮᱫ ᱠᱮᱫ ᱛᱟᱵᱚᱱᱟ? ᱦᱮᱸ, ᱫᱟᱫᱟ ᱴᱷᱮᱱ ᱪᱮᱫ ᱠᱟᱛᱮ᱾ ᱚ, ᱫᱟᱫᱟ ᱦᱚᱸ ᱫᱚᱠᱟᱱ ᱮ ᱛᱟᱦᱮᱱᱟ? ᱫᱟᱫᱟ ᱫᱚᱠᱟᱱ᱾ ᱚ, ᱟᱪᱪᱷᱟ, ᱢᱚᱴᱟᱢᱩᱴᱤ ᱥᱮᱞᱤᱝ ᱪᱮᱫ ᱞᱮᱠᱟ ᱢᱮᱱᱟᱜᱼᱟ? ᱠᱤᱨᱤᱧ ᱟᱹᱠᱷᱨᱤᱧ ᱪᱮᱫ ᱞᱮᱠᱟ ᱢᱮᱱᱟᱜᱼᱟ? ᱥᱮᱞᱤᱝ ᱵᱷᱟᱹᱞᱤ ᱜᱮ ᱦᱮᱱᱟᱜᱼᱟ᱾ ᱚ, ᱟᱫᱚ ᱱᱚᱰᱮ ᱧᱮᱞᱮᱫ ᱛᱟᱵᱚᱱᱟ ᱵᱟᱦᱟ ᱢᱟᱞᱟ ᱫᱚᱠᱟᱱ ᱢᱮᱱᱟᱜᱼᱟ, ᱠᱷᱮᱞᱳᱱᱟ ᱫᱚᱠᱟᱱ ᱢᱮᱱᱟᱜ ᱛᱟᱵᱚᱱᱟ, ᱜᱚᱜᱚ ᱦᱚᱲᱟᱜ ᱥᱟᱢᱟᱱ ᱠᱚ ᱟᱹᱠᱷᱨᱤᱧᱚᱜ ᱠᱟᱱᱟ, ᱚᱱᱟ ᱦᱚᱸ᱾ ᱤᱥᱠᱮ ᱵᱟᱫ ᱱᱚᱣᱟ ᱪᱟ ᱫᱚᱠᱟᱱ, ᱟᱫᱚ ᱪᱟ ᱪᱮᱫ ᱞᱮᱠᱟᱱᱟᱜ ᱠᱳᱣᱟᱞᱤᱴᱤ ᱨᱮᱱᱟᱜ ᱮᱢ ᱵᱮᱱᱟᱣᱟ? ᱢᱟᱱᱮ ᱵᱮᱱᱟᱣ ᱨᱮᱱᱟᱜ ᱟᱢᱟᱜ ᱛᱤ ᱨᱮᱱᱟᱜ ᱚᱱᱠᱟᱱ ᱪᱮᱫ ᱦᱮᱲᱮᱢ ᱢᱮᱱᱟᱜ ᱛᱟᱢᱟ ᱥᱮ ᱪᱮᱫ ᱥᱤᱵᱤᱞ ᱢᱮᱱᱟᱜ ᱛᱟᱢᱟ? ᱱᱚᱣᱟ ᱰᱮᱪᱠᱤᱨᱤᱧ ᱤᱭᱟᱹ ᱱᱚᱣᱟᱴᱟᱜ ᱤᱭᱟᱹ ᱨᱮ, ᱟᱪᱪᱷᱟ, ᱱᱚᱣᱟ ᱱᱟᱸᱫᱣᱟ ᱨᱮ? ᱱᱟᱸᱫᱣᱟ ᱨᱮ᱾ ᱦᱮᱸ᱾ ᱦᱮᱸ, ᱯᱩᱨᱟ ᱫᱩᱫᱷ ᱪᱟ᱾ ᱟᱪᱪᱷᱟ, ᱚᱱᱟ ᱪᱟ ᱦᱮᱰᱮᱡ ᱦᱮᱰᱮᱡ ᱛᱷᱚᱲᱟ ᱚᱴᱟᱜ ᱛᱟᱵᱚᱱ ᱢᱮ ᱱᱚᱣᱟ᱾ ᱦᱳᱭ᱾ ᱚ, ᱟᱫᱚ ᱱᱚᱣᱟ ᱯᱩᱨᱟᱹ ᱦᱮᱰᱮᱡ ᱨᱟᱸᱡᱟᱣ ᱫᱟᱢ? ᱦᱮᱰᱮᱡ ᱨᱟᱸᱡᱟᱣ ᱫᱟᱹᱧ, ᱦᱮᱸ᱾ ᱟᱪᱪᱷᱟ, ᱤᱥᱠᱮ ᱵᱟᱫ ᱯᱷᱤᱨ ᱱᱚᱣᱟ ᱢᱤᱫᱴᱮᱱ ᱛᱚᱣᱟ ᱟᱨ ᱱᱚᱣᱟ ᱫᱟᱜ ᱦᱚᱸ ᱢᱮᱥᱟᱞᱟ? ᱫᱟᱜ, ᱦᱮᱸ, ᱫᱟᱜ ᱫᱚ ᱱᱟᱥᱮᱱᱟᱜ ᱤᱧ ᱢᱮᱥᱟᱞᱟ, ᱛᱚᱣᱟ ᱫᱚ ᱵᱮᱥᱤ ᱛᱟᱦᱮᱱᱟ᱾ ᱟᱪᱪᱷᱟ, ᱤᱥᱠᱮ ᱵᱟᱫ ᱪᱟ ᱯᱟᱹᱛᱤ ᱢᱚᱡᱽ ᱠᱳᱣᱟᱞᱤᱴᱤ ᱨᱮᱱᱟᱜ ᱯᱟᱥᱮᱡ? ᱦᱮᱸ, ᱠᱳᱣᱟᱞᱤᱴᱤ ᱨᱮᱱᱟᱜ᱾ ᱚ, ᱟᱫᱚ ᱪᱤᱱᱤ, ᱵᱤᱱᱟᱹ ᱪᱤᱱᱤ ᱵᱟᱱᱟᱨ ᱪᱟ ᱜᱮ ᱧᱟᱢᱚᱜᱼᱟ? ᱦᱮᱸ, ᱵᱟᱱᱟᱨ ᱨᱮᱱᱟᱜ ᱜᱮ ᱧᱟᱢᱚᱜᱼᱟ᱾ ᱚ, ᱟᱪᱪᱷᱟ, ᱴᱷᱤᱠ ᱜᱮ, ᱵᱮᱥ, ᱟᱹᱰᱤ ᱱᱟᱯᱟᱭ᱾ ᱟᱹᱰᱤ ᱱᱟᱯᱟᱭ᱾ ᱛᱷᱚᱲᱟ ᱟᱥᱚᱜ ᱠᱟᱱᱟᱞᱮ ᱟᱢᱟᱜ ᱪᱟ ᱟᱞᱮ ᱞᱮ ᱧᱩ ᱞᱮᱜᱟᱭ ᱛᱟᱢᱟ, ᱵᱟᱝ ᱛᱤᱱᱟᱹᱜ ᱥᱤᱵᱤᱞ ᱛᱟᱢᱟ ᱥᱮ ᱪᱮᱫ ᱞᱮᱠᱟ ᱥᱤᱵᱤᱞᱟ᱾ It's clear to ᱱᱤᱛᱚᱜ ᱨᱮᱴ ᱞᱮᱠᱟᱛᱮ ᱛᱤᱱᱟᱹᱜ ᱨᱮᱱᱟᱜ ᱪᱟᱢ ᱟᱹᱠᱷᱨᱤᱧᱮᱫ ᱛᱟᱵᱚᱱᱟ? 6 ᱴᱟᱠᱟ ᱠᱷᱚᱱ ᱥᱴᱟᱨᱴᱤᱝ 15 ᱴᱟᱠᱟ ᱫᱷᱟᱹᱵᱤᱡ᱾ 6 ᱠᱷᱚᱱ 15 ᱴᱟᱠᱟ᱾ ᱦᱮᱸ, ᱟᱫᱚ 15 ᱴᱟᱠᱟ ᱫᱚ ᱥᱯᱮᱥᱟᱞ ᱪᱮᱫ? ᱦᱮᱸ, ᱥᱯᱮᱥᱟᱞ ᱫᱚ ᱵᱟᱹᱱᱩᱜᱼᱟ, ᱠᱟᱹᱴᱤᱡ ᱞᱟᱹᱴᱩ᱾ ᱚ, ᱟᱪᱪᱷᱟ, ᱪᱟ ᱫᱚ ᱤᱱᱟᱹ ᱜᱮ᱾ ᱫᱟᱢ, ᱢᱟᱱᱮ ᱫᱟᱢ ᱨᱮᱱᱟᱜ ᱛᱚᱯᱷᱟᱛ ᱠᱷᱟᱹᱞᱤ ᱠᱳᱣᱟᱞᱤᱴᱤ, ᱠᱳᱣᱟᱱᱴᱤᱴᱤ ᱨᱮᱱᱟᱜ ᱚᱱᱛᱚᱨ᱾ ᱦᱮᱸ᱾ ᱟᱪᱪᱷᱟ, ᱟᱪᱪᱷᱟ, ᱵᱮᱥ ᱵᱷᱟᱞᱮ᱾ It's so beautiful, you and me. ᱱᱚᱜᱼᱚᱭ ᱱᱚᱣᱟ ᱟᱵᱚ ᱫᱚᱠᱟᱱ ᱨᱮ ᱛᱮᱦᱮᱧ ᱪᱟ ᱧᱩ ᱠᱟᱛᱮ ᱜᱚᱨᱵᱚᱧ ᱟᱹᱭᱠᱟᱹᱣ ᱮᱫᱟ᱾ ᱟᱨ ᱟᱹᱰᱤ ᱟᱹᱰᱤ ᱜᱮ ᱱᱟᱯᱟᱭ ᱥᱤᱵᱤᱞ, ᱟᱹᱰᱤ ᱥᱚᱲᱚᱢ ᱥᱤᱵᱤᱞ᱾ ᱟᱯᱮ ᱦᱚᱸ ᱦᱤᱡᱩᱜ ᱛᱟᱵᱚᱱ ᱯᱮ ᱟᱨ ᱧᱩᱭ ᱛᱟᱵᱚᱱ ᱯᱮ᱾ ᱟᱨ ᱜᱚᱨᱵᱚᱧ ᱟᱹᱭᱠᱟᱹᱣ ᱮᱫᱟ, ᱟᱵᱚ ᱦᱚᱲ ᱦᱚᱯᱚᱱ ᱵᱚᱱ ᱫᱚᱠᱟᱱ ᱮᱫᱟ᱾ ᱟᱨ ᱚᱠᱟᱴᱟᱜ ᱵᱮᱵᱽᱥᱟ ᱜᱮ ᱵᱟᱝ ᱠᱟᱹᱴᱤᱡᱼᱟ, ᱵᱟᱝ ᱞᱟᱹᱴᱩᱜᱼᱟ, ᱡᱚᱛᱚ ᱜᱮ ᱥᱚᱢᱟᱱᱟ᱾ ᱢᱚᱱᱮ ᱞᱟᱜᱟᱣ ᱠᱟᱛᱮ ᱵᱮᱵᱽᱥᱟ ᱞᱮᱠᱷᱟᱡ ᱜᱮ ᱴᱟᱠᱟ ᱟᱡ ᱛᱮᱜᱮ ᱦᱤᱡᱩᱜᱼᱟ᱾ ᱢᱮᱱ ᱠᱟᱜ ᱠᱚ ᱦᱟᱯᱲᱟᱢ ᱠᱚ, ᱴᱟᱠᱟ ᱫᱚ ᱜᱚᱴᱟ ᱚᱴᱟᱝ ᱵᱟᱲᱟᱭ ᱠᱟᱱᱟ, ᱦᱚᱭ ᱵᱷᱟᱨᱰᱩ ᱛᱮ ᱚᱴᱟᱝ ᱵᱟᱲᱟᱭ ᱠᱟᱱᱟ᱾ ᱢᱚᱡᱽ ᱛᱮ ᱵᱟᱹᱵᱩ ᱡᱷᱟᱹᱞᱤ ᱪᱟᱯᱟᱫ ᱢᱮ, ᱮᱠᱫᱚᱢᱮᱢ ᱰᱷᱟᱝᱟ᱾ ᱟᱨ ᱡᱩᱫᱤ ᱡᱟᱦᱟᱸᱭ ᱜᱮ ᱡᱷᱟᱹᱞᱤ ᱪᱟᱯᱟᱫ ᱠᱟᱛᱮ ᱯᱚᱭᱥᱟᱭ ᱡᱷᱟᱹᱞᱤ ᱫᱟᱲᱮᱭᱟᱫᱟ, ᱯᱚᱭᱥᱟ ᱩᱱᱤᱭᱟᱜ ᱯᱚᱠᱮᱴ ᱨᱮᱜᱮ᱾ ᱢᱟ ᱛᱚᱵᱮ, ᱮᱱᱠᱷᱟᱱ ᱟᱨ ᱢᱤᱫᱴᱮᱱ ᱫᱚᱠᱟᱱ ᱵᱚᱱ ᱪᱟᱞᱟᱜᱼᱟ᱾ ᱱᱚᱜᱼᱚᱭ ᱧᱮᱞ ᱛᱟᱵᱚᱱ ᱯᱮ, ᱡᱟᱵ ᱜᱮ ᱜᱷᱟᱜᱟᱨ ᱢᱳᱲ ᱯᱮ ᱦᱤᱡᱩᱜᱼᱟ ᱱᱚᱣᱟ ᱡᱟᱭᱜᱟ, ᱠᱚᱢ ᱥᱮ ᱠᱚᱢ ᱱᱚᱝᱠᱟ ᱟᱨᱦᱚᱸ ᱡᱟᱦᱟᱸ ᱜᱮ ᱮᱱᱛᱮᱱ ᱪᱟ ᱫᱚᱠᱟᱱ ᱢᱮᱱᱟᱜ ᱛᱟᱵᱚᱱ ᱥᱮ ᱡᱚᱢ ᱧᱩ ᱫᱚᱠᱟᱱ ᱢᱮᱱᱟᱜ ᱛᱟᱵᱚᱱ ᱥᱮ ᱯᱷᱚᱞ ᱯᱨᱚᱥᱟᱫ ᱥᱮ ᱠᱤᱨᱤᱧ ᱟᱹᱠᱷᱨᱤᱧ ᱫᱚᱠᱟᱱ, ᱵᱟᱦᱟ ᱢᱟᱞᱟ ᱫᱚᱠᱟᱱ ᱢᱮᱱᱟᱜ ᱛᱟᱵᱚᱱ, ᱤᱧ ᱠᱷᱚᱡᱚᱜ ᱟᱯᱮ ᱴᱷᱮᱱ ᱱᱮᱦᱚᱨ, ᱡᱮᱢᱚᱱ ᱩᱱᱠᱩ ᱴᱷᱮᱱ ᱜᱮ ᱦᱟᱛᱟᱣ ᱛᱟᱵᱚᱱ ᱯᱮ᱾ ᱟᱵᱚᱣᱟᱜ ᱯᱚᱭᱥᱟ ᱩᱱᱠᱩ ᱠᱚ ᱧᱟᱢᱟ, ᱛᱟᱦᱚᱞᱮ ᱟᱵᱚᱣᱟᱜ ᱥᱚᱝᱥᱟᱨ ᱟᱨᱦᱚᱸ ᱠᱮᱴᱮᱡᱚᱜᱼᱟ, ᱟᱵᱚᱣᱟᱜ ᱥᱚᱢᱟᱡᱽ ᱟᱨᱦᱚᱸ ᱠᱮᱴᱮᱡᱚᱜᱼᱟ, ᱱᱩᱠᱩ ᱫᱤᱞ ᱫᱟᱲᱮ ᱟᱨᱦᱚᱸ ᱠᱚ ᱧᱟᱢᱟ᱾ ᱟᱨ ᱟᱯᱮ ᱦᱚᱸ ᱵᱮᱵᱽᱥᱟ ᱞᱟᱹᱜᱤᱫ ᱞᱟᱦᱟᱜ ᱛᱟᱵᱚᱱ ᱯᱮ᱾ ᱱᱤᱭᱟᱹ ᱠᱚ ᱟᱥ ᱠᱟᱛᱮ ᱟᱨ ᱢᱤᱫᱴᱮᱱ ᱫᱚᱠᱟᱱ ᱵᱚᱱ ᱯᱟᱸᱡᱟᱭᱟ᱾ ᱟᱨ ᱢᱤᱫᱴᱮᱱ ᱟᱵᱚ ᱦᱚᱲ ᱥᱟᱱᱛᱟᱲ ᱜᱤᱫᱽᱨᱟᱹᱣᱟᱜ ᱫᱚᱠᱟᱱ, ᱚᱱᱟ ᱵᱚᱱ ᱧᱮᱞ ᱛᱟᱭᱟ᱾ ᱱᱚᱰᱮ ᱟᱭᱢᱟ ᱨᱚᱠᱚᱢ ᱜᱚᱜᱚ ᱦᱚᱲᱟᱜ ᱪᱩᱲᱤ, ᱢᱟᱞᱟ, ᱤᱥᱠᱮ ᱵᱟᱫ ᱞᱩᱛᱩᱨ ᱠᱚᱨᱮᱱᱟᱜ, ᱢᱩ ᱠᱚᱨᱮᱱᱟᱜ, ᱟᱨᱦᱚᱸ ᱜᱤᱫᱽᱨᱟᱹ ᱠᱚᱣᱟᱜ ᱦᱚᱸ ᱟᱭᱢᱟ ᱥᱟᱢᱟᱱ ᱱᱚᱰᱮ ᱠᱚ ᱠᱤᱨᱤᱧ ᱟᱹᱠᱷᱨᱤᱧ ᱮᱫᱟ᱾ ᱟᱨ ᱛᱟᱦᱞᱮ ᱦᱤᱡᱩᱜ ᱵᱚᱱ ᱩᱱᱤ ᱵᱚᱭᱦᱟ ᱴᱷᱮᱱ, ᱧᱮᱞᱮ ᱵᱚᱱ ᱪᱮᱫ ᱠᱚ ᱟᱹᱠᱷᱨᱤᱧ ᱮᱫᱟ ᱟᱨ ᱪᱮᱫ ᱞᱮᱠᱟ ᱥᱩᱵᱤᱫᱷᱟ ᱛᱮ ᱥᱮ ᱠᱚᱢ ᱯᱚᱭᱥᱟ ᱛᱮ, ᱠᱚᱢ ᱫᱟᱢ ᱛᱮ ᱟᱵᱚᱭ ᱮᱢ ᱫᱟᱲᱮᱭᱟᱵᱚᱱᱟ᱾ ᱵᱚᱭᱦᱟ, ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱠᱷᱤᱨᱟᱢ ᱢᱩᱨᱢᱩ᱾ ᱟᱪᱪᱷᱟ, ᱟᱹᱛᱩ ᱫᱚ? ᱟᱹᱛᱩ ᱠᱷᱟᱭᱮᱨᱰᱟᱸᱜᱟ᱾ ᱚ, ᱛᱤᱱᱟᱹᱜ ᱫᱤᱱ ᱠᱷᱚᱱ ᱫᱚᱠᱟᱱ ᱫᱟ? ᱤᱧᱤᱧ ᱫᱚᱠᱟᱱ ᱮᱫᱟ ᱠᱚᱢ ᱥᱮ ᱠᱚᱢ 4 ᱵᱚᱪᱷᱚᱨ ᱜᱟᱱ ᱦᱩᱭᱱᱟ᱾ ᱚ, ᱛᱟᱦᱞᱮ ᱱᱤᱭᱟᱹ ᱨᱮᱜᱮ ᱟᱢᱟᱜ ᱚᱲᱟᱜ ᱫᱩᱣᱟᱹᱨ, ᱜᱤᱫᱟᱹᱨ ᱯᱚᱨᱤᱵᱟᱨ ᱥᱚᱵᱮᱢ ᱟᱹᱥᱩᱞᱮᱫ ᱠᱚᱣᱟ? ᱦᱮᱸ, ᱤᱧ ᱫᱚ ᱱᱚᱣᱟ ᱛᱮᱜᱮ ᱜᱤᱫᱟᱹᱨ ᱯᱤᱫᱟᱹᱨ, ᱢᱟᱱᱮ ᱠᱤᱪᱷᱩ ᱫᱚ ᱱᱚᱣᱟ ᱛᱮᱜᱮ ᱪᱟᱹᱞᱩᱜ ᱠᱟᱱ ᱛᱤᱧᱟᱹ᱾ ᱚ, ᱟᱪᱪᱷᱟ, ᱟᱪᱪᱷᱟ᱾ ᱟᱫᱚ ᱪᱮᱫ ᱠᱚᱢ ᱟᱹᱠᱷᱨᱤᱧᱮᱫ ᱛᱟᱵᱚᱱᱟ ᱱᱚᱰᱮ? ᱦᱮᱸ, ᱠᱩᱲᱤ ᱜᱤᱫᱽᱨᱟᱹᱣᱟᱜ ᱱᱟᱱᱟ ᱨᱚᱠᱚᱢ ᱪᱩᱲᱤ ᱢᱟᱞᱟ, ᱟᱨᱠᱤ ᱞᱩᱛᱩᱨ ᱨᱮᱱᱟᱜ ᱡᱷᱩᱢᱠᱟ, ᱠᱟᱞᱟ ᱦᱚᱯᱚᱱᱟᱜ ᱟᱝᱜᱩᱴᱷᱤ, ᱟᱨᱚ ᱱᱟᱱᱟ ᱨᱚᱠᱚᱢ ᱜᱤᱫᱽᱨᱟᱹ ᱠᱚᱣᱟᱜ ᱠᱷᱮᱞᱱᱟ ᱨᱚᱠᱚᱢᱟᱜ ᱠᱚᱞᱚᱢ, ᱟᱨ ᱠᱞᱤᱯ ᱯᱷᱤᱞᱤᱯ, ᱦᱮᱱ ᱛᱮᱱ ᱥᱤᱸᱫᱩᱨ ᱯᱷᱤᱸᱫᱩᱨ ᱠᱚ, ᱚᱱᱟ ᱠᱚᱧ ᱟᱹᱠᱷᱨᱤᱧ ᱮᱫᱟ᱾ ᱚ, ᱟᱪᱪᱷᱟ᱾ ᱟᱫᱚ ᱟᱢ ᱵᱮᱵᱥᱟ ᱠᱟᱛᱮ ᱛᱤᱱᱟᱹᱜ, ᱢᱟᱱᱮ, ᱢᱚᱡᱮᱢ ᱟᱹᱭᱠᱟᱹᱣ ᱮᱫᱟ, ᱱᱟᱯᱟᱭᱮᱢ ᱟᱹᱭᱠᱟᱹᱣ ᱮᱫᱟ? ᱦᱮᱸ, ᱤᱧ ᱫᱚ ᱱᱚᱣᱟ ᱫᱚ 4 ᱵᱚᱪᱷᱚᱨ ᱫᱷᱚᱨᱮᱧ ᱟᱹᱠᱷᱨᱤᱧ ᱮᱫᱟ᱾ ᱟᱪᱪᱷᱟ᱾ ᱟᱨ ᱵᱮᱵᱥᱟ ᱠᱟᱛᱮ, ᱦᱮᱸ, ᱢᱚᱴᱟᱢᱩᱴᱤ ᱢᱚᱡᱽ ᱜᱤᱧ ᱟᱴᱠᱟᱨ ᱮᱫᱟ ᱟᱨᱠᱤ, ᱢᱟᱱᱮ, ᱵᱷᱟᱹᱞᱤ ᱜᱮ ᱦᱩᱭᱩᱜ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱡᱮᱢᱚᱱ ᱱᱚᱝᱠᱟ ᱜᱮ ᱟᱨᱦᱚᱸ ᱴᱟᱠᱟ ᱛᱮ, ᱯᱚᱭᱥᱟ ᱛᱮ ᱠᱮᱴᱮᱡᱚᱜ ᱛᱟᱵᱚᱱ ᱢᱮ᱾ ᱟᱨ ᱡᱮᱢᱚᱱ ᱟᱨᱦᱚᱸ ᱵᱚᱱ, ᱟᱵᱚ ᱦᱚᱸᱵᱚᱱ ᱡᱚᱛᱚ ᱥᱟᱶᱛᱟ ᱦᱚᱯᱚᱱ ᱵᱚᱱ ᱠᱮᱴᱮᱡᱚᱜ᱾ ᱱᱚᱝᱠᱟ ᱱᱚᱝᱠᱟ ᱱᱚᱰᱮ ᱛᱤᱱᱟᱹᱜ ᱯᱮ ᱫᱚᱠᱟᱱ ᱫᱟᱨᱤᱭᱮᱫ ᱛᱟᱵᱚᱱᱟ, ᱟᱯᱮ ᱠᱚᱣᱟᱜ ᱪᱮᱫ ᱢᱤᱫᱴᱮᱱ ᱡᱩᱢᱤᱫ ᱠᱚᱢᱤᱴᱤ ᱢᱮᱱᱟᱜᱼᱟ? ᱦᱮᱸ, ᱟᱞᱮ ᱞᱮᱠᱟᱱ ᱡᱩᱢᱤᱫ ᱠᱚᱢᱤᱴᱤ ᱦᱚᱸ ᱢᱮᱱᱟᱜ ᱛᱟᱞᱮ ᱜᱮᱭᱟ᱾ ᱟᱪᱪᱷᱟ᱾ ᱟᱫᱚ ᱟᱵᱚ ᱦᱚᱲ ᱦᱚᱯᱚᱱ ᱞᱟᱹᱜᱤᱫ, ᱢᱟᱱᱮ, ᱱᱚᱰᱮ ᱡᱩᱫᱤ ᱠᱚ ᱦᱤᱡᱩᱜᱼᱟ ᱥᱮᱠᱚ ᱠᱤᱨᱤᱧ ᱥᱟᱱᱟ ᱠᱚᱣᱟ, ᱛᱟᱦᱚᱞᱮ ᱩᱱᱠᱩ ᱞᱟᱹᱜᱤᱫ ᱪᱮᱫ ᱮᱢ ᱢᱮᱱᱟ? ᱩᱱᱠᱩ ᱞᱟᱹᱜᱤᱫ ᱟᱵᱚ ᱦᱚᱲ ᱦᱚᱯᱚᱱ ᱡᱩᱫᱤ ᱠᱤᱨᱤᱧ ᱠᱚ ᱦᱤᱡᱩᱜᱼᱟ, ᱡᱟᱦᱟᱸᱭ ᱜᱮ ᱟᱵᱚ ᱦᱚᱲ ᱦᱚᱯᱚᱱ, ᱟᱫᱚ ᱩᱱᱠᱩ ᱠᱩᱞᱤᱧ ᱟᱠᱚ, ᱟᱹᱰᱤ ᱢᱚᱡᱽ ᱠᱚ ᱟᱴᱠᱟᱨᱟ᱾ ᱢᱟᱱᱮ, ᱩᱱᱟᱹᱜ ᱜᱟᱱ ᱫᱤᱠᱩ ᱯᱩᱥᱤ ᱛᱟᱞᱟᱨᱮ, ᱦᱮᱸ, ᱤᱧ ᱦᱚᱲ ᱦᱚᱯᱚᱱ ᱫᱤᱠᱩ ᱯᱩᱥᱤ ᱛᱟᱞᱟᱨᱮᱧ ᱫᱚᱠᱟᱱ ᱮᱫᱟ, ᱟᱫᱚ ᱩᱱᱠᱩ ᱦᱚᱸ ᱠᱩᱞᱤᱧ ᱠᱟᱱ ᱠᱷᱟᱡ ᱠᱚ ᱟᱹᱰᱤ ᱢᱚᱡᱽ ᱜᱮᱠᱚ ᱟᱴᱠᱟᱨ ᱮᱫᱟ᱾ ᱢᱮᱱᱫᱟ ᱠᱚ, "ᱦᱮᱸ ᱵᱚᱭᱦᱟ, ᱟᱵᱚ ᱥᱟᱱᱛᱟᱲ ᱦᱚᱯᱚᱱ ᱫᱤᱠᱩ ᱯᱩᱥᱤ ᱛᱟᱞᱟᱨᱮ ᱟᱵᱚ ᱪᱩᱲᱤ ᱢᱟᱞᱟᱢ ᱟᱹᱠᱷᱨᱤᱧᱮᱫ ᱠᱟᱱᱟ, ᱠᱷᱩᱵ ᱜᱚᱨᱵᱚ ᱨᱮᱱᱟᱜ ᱠᱟᱛᱷᱟ᱾" ᱦᱚᱸ᱾ ᱦᱮᱸ ᱢᱟ᱾ ᱟᱫᱚ ᱪᱮᱫ ᱣᱟᱨᱮᱱᱴᱤ ᱜᱮᱨᱮᱱᱴᱤ ᱛᱷᱚᱲᱟ ᱜᱟᱱ ᱛᱚ ᱡᱟᱦᱟᱸ ᱨᱮᱢ ᱮᱢᱟ ᱠᱚ ᱜᱮᱭᱟ? ᱱᱚᱣᱟ ᱠᱚᱨᱮᱱᱟᱜ ᱫᱚ ᱢᱚᱱᱤᱦᱟᱹᱨᱤ ᱠᱟᱱᱟ, ᱟᱪᱪᱷᱟ, ᱱᱚᱣᱟ ᱠᱚᱨᱮᱱᱟᱜ ᱫᱚ ᱜᱮᱨᱮᱱᱴᱤ ᱵᱟᱝ ᱛᱟᱦᱮᱱᱟ᱾ ᱟᱪᱪᱷᱟ᱾ ᱚᱱᱟ ᱠᱟᱨᱚᱱ ᱛᱮ ᱱᱚᱣᱟ ᱠᱚᱨᱮᱱᱟᱜ ᱫᱚ ᱜᱮᱨᱮᱱᱴᱤ ᱫᱚ ᱵᱟᱹᱱᱩᱜᱼᱟ᱾ ᱚ, ᱟᱪᱪᱷᱟ, ᱪᱚᱞᱚ, ᱟᱹᱰᱤ ᱱᱟᱯᱟᱭ᱾ ᱟᱨ ᱪᱮᱫ ᱠᱚ ᱱᱚᱰᱮ ᱵᱚᱱ ᱟᱵᱚ ᱦᱚᱲ ᱦᱚᱯᱚᱱ ᱵᱚᱱ ᱫᱚᱠᱟᱱ ᱮᱫᱟ? ᱟᱨᱚ ᱱᱚᱰᱮ ᱟᱵᱚ ᱦᱚᱲ ᱦᱚᱯᱚᱱ ᱦᱚᱸ ᱟᱭᱢᱟ ᱞᱮᱠᱟᱱᱟᱜ ᱜᱮᱠᱚ ᱫᱚᱠᱟᱱ ᱮᱫᱟ᱾ ᱫᱚᱠᱟᱱ ᱮᱫᱟ ᱠᱚ, ᱱᱚᱛᱮ ᱠᱤᱪᱷᱩ ᱢᱮᱱᱟᱜ ᱠᱚᱣᱟ ᱯᱷᱩᱞ ᱢᱟᱞᱟ ᱫᱚᱠᱟᱱ ᱠᱚᱦᱚᱸ ᱠᱚ ᱫᱚᱠᱟᱱ ᱮᱫᱟ᱾ ᱟᱨ ᱠᱤ ᱠᱤᱪᱷᱩ ᱠᱤᱪᱷᱩ ᱪᱟ ᱫᱚᱠᱟᱱ, ᱜᱩᱲᱫᱤ ᱫᱚᱠᱟᱱ, ᱜᱳᱞᱰᱟᱨᱤ ᱞᱮᱠᱟᱱ ᱵᱷᱟᱵᱽ ᱛᱮᱠᱚ ᱫᱚᱠᱟᱱ ᱮᱫᱟ᱾ ᱦᱮᱸ᱾ ᱟᱪᱪᱷᱟ, ᱟᱯᱮ ᱴᱷᱮᱱ ᱱᱮᱦᱚᱨᱚᱜ ᱠᱟᱱᱟ, ᱡᱮᱢᱚᱱ ᱟᱨᱦᱚᱸ ᱡᱟᱦᱟᱸ ᱥᱟᱱᱛᱟᱲ ᱵᱚᱭᱦᱟ ᱱᱤᱭᱟᱹ ᱟᱰᱮ ᱯᱟᱥᱮ ᱠᱚᱨᱮᱱ ᱵᱮᱵᱽᱥᱟ ᱵᱟᱹᱱᱤᱡᱽ ᱥᱟᱱᱟᱭᱮᱫ ᱠᱚ, ᱩᱱᱠᱩ ᱯᱮ ᱜᱚᱲᱚ ᱟᱠᱚᱣᱟ? ᱦᱮᱸ, ᱟᱨᱚ ᱠᱚ ᱡᱩᱫᱤ ᱟᱵᱚ ᱥᱟᱱᱛᱟᱲ ᱦᱚᱯᱚᱱ ᱟᱨᱚ ᱡᱩᱫᱤ ᱠᱚ ᱜᱚᱲᱚ ᱞᱮᱠᱟ ᱠᱚ ᱦᱤᱡᱩᱜ ᱠᱷᱟᱡ ᱫᱚ, ᱦᱮᱸ, ᱩᱱᱠᱩ ᱦᱚᱸᱞᱮ ᱱᱤᱥᱪᱚᱭ ᱞᱮ ᱜᱚᱲᱚ ᱟᱠᱚ ᱜᱮᱭᱟ᱾ ᱵᱮᱥ, ᱟᱹᱰᱤ ᱱᱟᱯᱟᱭ᱾ ᱟᱨ ᱱᱚᱝᱠᱟ ᱜᱮ ᱟᱨ ᱢᱤᱫᱴᱟᱝ ᱫᱚᱠᱟᱱ ᱟᱨᱦᱚᱸ ᱵᱚᱱ ᱯᱟᱸᱡᱟᱭᱟ᱾ ᱟᱨ ᱛᱷᱚᱲᱟ ᱜᱟᱱ ᱠᱷᱮᱞᱱᱟ ᱫᱚᱠᱟᱱ ᱠᱚᱦᱚᱸ ᱢᱮᱱᱟᱜᱼᱟ ᱜᱤᱫᱽᱨᱟᱹᱣᱟᱜ, ᱥᱮ ᱟᱨᱦᱚᱸ ᱪᱟ ᱫᱚᱠᱟᱱ ᱠᱚ ᱢᱮᱱᱟᱜᱼᱟ, ᱥᱮ ᱟᱨᱦᱚᱸ ᱯᱷᱚᱞ ᱯᱷᱩᱞ ᱫᱚᱠᱟᱱ ᱠᱚ ᱢᱮᱱᱟᱜᱼᱟ, ᱚᱱᱟ ᱵᱚᱱ ᱧᱮᱞᱟ᱾ ᱫᱮᱞᱟ ᱵᱚᱱ᱾ ᱥᱟᱱᱟᱢ ᱠᱚᱜᱮ ᱱᱤᱛᱚᱜ ᱟᱨ ᱢᱤᱫᱴᱮᱡ ᱟᱵᱚᱣᱟᱜ ᱡᱟᱦᱟᱸ ᱵᱚᱸᱜᱟ ᱫᱚᱠᱟᱱ ᱠᱟᱱᱟ, ᱵᱚᱸᱜᱟ ᱫᱚᱠᱟᱱ ᱵᱚᱞᱛᱮ ᱜᱮᱞᱮ ᱵᱚᱸᱜᱟ ᱥᱟᱢᱟᱱ ᱠᱚ ᱧᱟᱢᱚᱜᱼᱟ, ᱵᱚᱱ ᱧᱮᱞ ᱧᱟᱢ ᱫᱟᱵᱚᱱ ᱱᱚᱰᱮ᱾ ᱚᱸᱰᱮ ᱟᱵᱚᱣᱟᱜ ᱦᱚᱲ ᱠᱚᱣᱟᱜ ᱫᱚᱠᱟᱱ ᱠᱟᱱᱟ, ᱚᱸᱰᱮ ᱵᱚᱱ ᱵᱚᱞᱚᱜ ᱟᱵᱚᱱ, ᱵᱚᱞᱚ ᱠᱟᱛᱮ ᱫᱟᱫᱟ ᱦᱚᱲ ᱵᱚᱱ ᱠᱩᱞᱤᱭᱮᱭᱟ ᱵᱚᱱ ᱡᱮ ᱱᱚᱰᱮ ᱪᱮᱫ ᱞᱮᱠᱟ ᱫᱚᱠᱟᱱ ᱠᱚ ᱫᱚᱠᱟᱱᱮᱫ ᱛᱟᱵᱚᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱟᱭᱢᱟ ᱠᱤᱪᱷᱩ ᱡᱤᱱᱤᱥ ᱢᱮᱱᱟᱜᱼᱟ ᱵᱚᱸᱜᱟ ᱵᱩᱨᱩ ᱞᱟᱹᱜᱤᱫ᱾ ᱡᱚᱦᱟᱨ ᱜᱮ ᱫᱟᱫᱟ᱾ ᱡᱚᱦᱟᱨ ᱜᱮ᱾ ᱛᱚ ᱟᱢ ᱱᱚᱜᱼᱚᱭ ᱱᱚᱰᱮᱢ ᱫᱚᱠᱟᱱᱮᱫ ᱛᱟᱵᱚᱱᱟᱢ, ᱛᱤᱱᱟᱹᱜ ᱫᱤᱱ ᱠᱷᱚᱱᱟᱜ ᱮᱢ ᱫᱚᱠᱟᱱᱮᱫ ᱛᱟᱵᱚᱱᱟ? ᱢᱚᱴᱟᱢᱩᱴᱤ ᱦᱩᱭᱱᱟ 15 ᱵᱚᱪᱷᱚᱨ ᱜᱟᱱ᱾ 15 ᱵᱚᱪᱷᱚᱨ ᱜᱟᱱ᱾ ᱛᱟᱦᱞᱮ ᱫᱚᱠᱟᱱ ᱠᱟᱛᱮ ᱪᱮᱫ ᱞᱮᱠᱟᱢ ᱵᱩᱡᱮᱫ ᱛᱟᱵᱚᱱᱟ? ᱦᱮᱸ, ᱫᱚᱠᱟᱱ ᱠᱟᱛᱮ ᱟᱹᱰᱤ ᱨᱟᱹᱥᱠᱟᱹ, ᱥᱚᱝᱥᱟᱨ ᱠᱚ ᱢᱚᱡᱽ ᱜᱮ ᱪᱟᱹᱞᱩᱜ ᱠᱟᱱᱟ᱾ ᱥᱚᱵ ᱠᱤᱪᱷᱩ ᱱᱚᱣᱟ ᱡᱮ ᱫᱚᱠᱟᱱ ᱜᱮ ᱡᱮ ᱢᱟᱱᱮ ᱯᱮᱴ ᱠᱚ ᱠᱤᱪᱷᱩ ᱨᱳᱡᱽᱜᱟᱨ, ᱜᱤᱫᱽᱨᱟᱹ ᱯᱟᱲᱦᱟᱣ ᱞᱮᱠᱟ ᱫᱚ ᱥᱚᱵ ᱠᱤᱪᱷᱩ ᱱᱚᱣᱟ ᱛᱮᱜᱮ᱾ ᱟᱪᱪᱷᱟ, ᱟᱢ ᱢᱤᱫᱴᱮᱡ ᱟᱞᱟᱫᱟ ᱨᱚᱠᱚᱢᱟᱜ ᱢᱤᱫᱴᱮᱡ ᱤᱧ ᱠᱩᱞᱤᱭᱮᱫ ᱢᱮᱭᱟ, ᱚᱱᱟ ᱫᱚ ᱱᱚᱝᱠᱟ ᱠᱟᱱᱟ ᱡᱮ ᱵᱮᱵᱽᱥᱟ, ᱱᱚᱣᱟ ᱫᱚ ᱢᱤᱫᱴᱮᱡ ᱵᱮᱵᱽᱥᱟ ᱠᱟᱱᱟ ᱛᱚ᱾ ᱟᱵᱚ ᱥᱟᱱᱛᱟᱲ ᱠᱚᱫᱚ ᱡᱟᱦᱟᱸ ᱞᱮᱠᱟ ᱢᱟᱴᱷ ᱜᱷᱟᱴ ᱠᱟᱹᱢᱤ ᱜᱮ ᱵᱮᱥᱤ ᱵᱚᱱ ᱠᱩᱥᱤᱭᱟᱜᱼᱟ ᱵᱚᱱ, ᱢᱮᱱᱠᱷᱟᱱ ᱟᱢ ᱱᱚᱣᱟ ᱵᱮᱵᱽᱥᱟ ᱨᱮ ᱩᱱᱟᱹᱜ ᱨᱟᱹᱥᱠᱟᱹ ᱪᱮᱫ ᱞᱮᱠᱟᱢ ᱟᱴᱠᱟᱨ ᱠᱮᱫ ᱛᱟᱵᱚᱱᱟ? ᱨᱟᱹᱥᱠᱟᱹ ᱫᱚ ᱱᱚᱝᱠᱟ ᱜᱮ, ᱱᱚᱰᱮ ᱢᱤᱫᱴᱮᱱ ᱱᱚᱝᱠᱟ ᱜᱮ ᱟᱞᱮ ᱯᱟᱲᱟᱣ ᱞᱮᱭᱟ ᱡᱮ ᱟᱹᱫᱤᱵᱟᱹᱥᱤ ᱤᱭᱟᱹ ᱠᱟᱱᱟ᱾ ᱦᱳᱭ᱾ ᱟᱫᱚ ᱚᱱᱟ ᱛᱮᱫᱚ ᱢᱟᱱᱮ ᱪᱮᱫᱟᱜ ᱮᱴᱟᱜ ᱡᱟᱹᱛ ᱠᱚ ᱫᱚᱠᱟᱱ ᱨᱮ ᱟᱨᱦᱚᱸ ᱢᱤᱫᱴᱮᱱ ᱡᱟᱭᱜᱟ ᱥᱮᱫ ᱛᱮ ᱫᱤᱠᱩ ᱞᱮᱠᱟ ᱟᱵᱚ ᱵᱤᱡᱽᱱᱮᱥ ᱵᱚᱱ, ᱟᱪᱪᱷᱟ, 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 ᱛᱟᱲᱟᱢ ᱞᱟᱹᱜᱤᱫ᱾ ᱟᱫᱚ ᱜᱟᱛᱮ ᱜᱟᱛᱮ ᱪᱮᱫ ᱞᱮᱠᱟ ᱵᱩᱡᱩᱜ ᱠᱟᱱᱟ ᱱᱤᱛᱚᱜ ᱩᱱᱠᱩ, ᱢᱟᱱᱮ ᱮᱴᱟᱜ ᱠᱚ, ᱮᱴᱟᱜ ᱡᱟᱹᱛᱤ ᱠᱚ ᱟᱨ ᱟᱵᱚ ᱱᱚᱜᱼᱚᱭ ᱢᱤᱫ ᱥᱟᱶ ᱛᱮᱵᱚᱱ ᱫᱚᱠᱟᱱ ᱫᱟᱵᱚᱱ, ᱱᱚᱰᱮ ᱟᱭᱢᱟ ᱫᱚᱠᱟᱱ ᱢᱮᱱᱟᱜᱼᱟ, ᱟᱵᱚᱣᱟᱜ ᱦᱚᱸ ᱢᱮᱱᱟᱜᱼᱟ, ᱩᱱᱠᱩ ᱠᱚᱣᱟᱜ ᱦᱚᱸ ᱢᱮᱱᱟᱜᱼᱟ᱾ ᱟᱫᱚ ᱜᱟᱛᱮ ᱜᱟᱛᱮ ᱪᱮᱫ ᱞᱮᱠᱟ ᱵᱩᱡᱩᱜ ᱠᱟᱱᱟ? ᱟᱹᱰᱤ ᱟᱹᱰᱤ ᱨᱟᱹᱥᱠᱟᱹ, ᱥᱟᱱᱟᱢ ᱥᱮ ᱢᱤᱞᱟᱹᱣ ᱢᱮᱥᱟ, ᱢᱟᱱᱮ ᱢᱤᱫᱴᱮᱱ ᱨᱚᱲ ᱵᱮᱵᱚᱦᱟᱨ ᱟᱹᱰᱤ ᱨᱟᱹᱥᱠᱟᱹ, ᱢᱟᱱᱮ ᱫᱤᱱ ᱠᱮ ᱫᱤᱱ ᱩᱱᱱᱚᱛᱤ ᱪᱟᱞᱟᱜ ᱠᱟᱱᱟ ᱥᱮ᱾ ᱟᱫᱚ ᱥᱟᱱᱟᱢ ᱛᱮ ᱢᱤᱞᱟᱹᱣ ᱢᱮᱥᱟ ᱡᱚᱠᱷᱚᱱ ᱦᱩᱭᱩᱜ ᱠᱟᱱ ᱠᱷᱟᱡ ᱫᱚ ᱟᱹᱰᱤ ᱨᱟᱹᱥᱠᱟᱹ ᱜᱮ ᱵᱩᱡᱩᱜ ᱠᱟᱱᱟ, ᱡᱟᱛᱮ ᱟᱵᱚ ᱦᱚᱸ ᱟᱨᱚ ᱫᱤᱠᱩ ᱟᱨᱚ ᱵᱟᱨ ᱯᱮ ᱫᱷᱟᱣ ᱟᱨ ᱵᱚᱱ ᱞᱮᱵᱮᱫ ᱛᱟᱲᱟᱢ ᱢᱟ᱾ ᱟᱹᱰᱤ ᱨᱟᱹᱥᱠᱟᱹ ᱠᱟᱛᱷᱟ, ᱱᱚᱜᱼᱚᱭ ᱡᱮ ᱫᱚᱠᱟᱱᱮᱫ ᱛᱟᱵᱚᱱᱟᱯᱮ, ᱟᱨᱚ ᱱᱚᱝᱠᱟ ᱜᱮ ᱫᱚᱠᱟᱱ ᱛᱟᱵᱚᱱᱟ᱾ ᱟᱪᱪᱷᱟ, ᱟᱢ ᱴᱷᱮᱱ ᱪᱮᱫ ᱪᱮᱫ ᱠᱚ ᱧᱟᱢᱚᱜᱼᱟ ᱵᱚᱸᱜᱟ ᱵᱩᱨᱩ ᱞᱟᱹᱜᱤᱫ? ᱠᱟᱹᱴᱤᱡ ᱪᱩᱞᱩᱝ ᱡᱩᱫᱤᱢ ᱞᱟᱹᱭ ᱛᱟᱵᱚᱱᱟ᱾ ᱵᱚᱸᱜᱟ ᱵᱩᱨᱩ ᱛᱮ ᱧᱟᱢᱚᱜᱼᱟ ᱱᱚᱣᱟ ᱥᱤᱢᱯᱮᱞ, ᱛᱟᱨᱯᱚᱨᱮ ᱱᱟᱨᱠᱮᱞ, ᱠᱟᱭᱨᱟ, ᱥᱤᱸᱫᱩᱨ, ᱟᱪᱪᱷᱟ᱾ ᱥᱟᱹᱲᱤ, ᱵᱟᱦᱟ, ᱵᱟᱛᱟᱥᱟ, ᱱᱩᱠᱩ ᱫᱟᱱᱟ, ᱯᱮᱲᱟ, ᱱᱟᱨᱠᱮᱞ ᱞᱟᱹᱰᱩ, ᱚᱱᱟ ᱠᱚ, ᱥᱟᱹᱲᱤ ᱠᱚ, ᱢᱟᱱᱮ ᱡᱟᱵᱚᱛᱤᱭᱚ ᱡᱤᱱᱤᱥ ᱞᱟᱜᱟᱜᱼᱟ ᱚᱸᱰᱮ ᱫᱚ, ᱯᱩᱡᱟᱹ ᱨᱮ ᱡᱟ ᱞᱟᱜᱟᱜᱼᱟ᱾ ᱦᱮᱸ, ᱚᱱᱟ ᱠᱚ ᱡᱟᱵᱚᱛᱤᱭᱚ ᱜᱮ ᱧᱟᱢᱚᱜᱼᱟ᱾ ᱟᱪᱪᱷᱟ, ᱱᱚᱣᱟ ᱢᱟᱛᱚ ᱦᱩᱭᱮᱱ ᱜᱮ᱾ ᱟᱨ ᱡᱚᱠᱷᱚᱱ ᱟᱵᱚᱨᱮᱱ ᱫᱤᱥᱚᱢ ᱯᱟᱨᱚᱢ ᱫᱤᱥᱚᱢ ᱨᱮᱱ ᱦᱚᱲ ᱦᱩᱭᱩᱜ, ᱫᱤᱠᱩ ᱦᱩᱭᱩᱜ, ᱡᱟᱦᱟᱸᱭ ᱜᱮ ᱡᱚᱠᱷᱚᱱ ᱠᱚ ᱦᱤᱡᱩᱜ ᱠᱟᱱᱟ, ᱟᱯᱮ ᱫᱷᱟᱨᱮ ᱛᱮ ᱜᱚᱲᱚ ᱥᱚᱯᱚᱦᱚᱫ ᱪᱮᱫ ᱞᱮᱠᱟ ᱯᱮ ᱮᱢᱟ ᱠᱚᱣᱟ? ᱩᱱᱠᱩ ᱢᱟᱛᱚ ᱱᱚᱰᱮ ᱪᱮᱫ ᱜᱮ ᱵᱟᱝ ᱠᱚ ᱵᱟᱲᱟᱭᱟᱠᱚ᱾ ᱜᱚᱲᱚ ᱥᱚᱯᱚᱦᱚᱫ ᱫᱚ ᱵᱮᱵᱚᱦᱟᱨ ᱫᱚ ᱡᱟᱦᱟᱸᱭ ᱠᱟᱱ ᱜᱮ, ᱠᱟᱹᱴᱤᱡ ᱦᱩᱭᱩᱜ, ᱞᱟᱹᱴᱩ ᱦᱩᱭᱩᱜ, ᱥᱟᱱᱟᱢ ᱜᱮ ᱵᱮᱵᱚᱦᱟᱨ ᱫᱚ ᱢᱚᱡᱽ ᱮᱢ ᱦᱩᱭᱩᱜᱼᱟ᱾ ᱪᱮᱫᱟᱜ ᱥᱮ ᱟᱞᱮ ᱫᱚ ᱱᱤᱛᱚᱜ ᱫᱚᱠᱟᱱ ᱨᱮ ᱦᱚᱲ ᱠᱟᱱᱟ ᱞᱮ᱾ ᱟᱵᱟᱨ ᱡᱩᱫᱤ ᱢᱤᱫᱴᱮᱱ ᱦᱚᱲ ᱛᱮ ᱢᱚᱡᱽ ᱵᱮᱵᱚᱦᱟᱨ ᱵᱟᱢ ᱮᱢᱟᱭᱟ, ᱯᱚᱨᱮ ᱵᱟᱨ ᱛᱤᱱ ᱨᱮ ᱵᱟᱭ ᱦᱤᱡᱩᱜᱼᱟ ᱛᱚ᱾ ᱵᱟᱝ᱾ ᱚᱱᱟᱜᱮ ᱥᱟᱱᱟᱢ ᱠᱚ ᱠᱟᱹᱴᱤᱡ ᱦᱩᱭᱩᱜ, ᱞᱟᱹᱴᱩ ᱦᱩᱭᱩᱜ, ᱥᱟᱱᱟᱢ ᱵᱮᱵᱚᱦᱟᱨ ᱫᱚ ᱥᱚᱢᱟᱱ ᱜᱮᱞᱮ ᱮᱢᱟ ᱠᱚᱣᱟ᱾ ᱡᱟᱛᱮ ᱠᱚᱥᱴᱚ ᱵᱟᱭ ᱵᱩᱡᱽ᱾ ᱠᱟᱹᱴᱤᱡ ᱦᱚᱲ ᱠᱚ ᱢᱮᱱᱟ, "ᱢᱟᱱᱮ ᱠᱟᱹᱴᱤᱡ ᱜᱮ, ᱱᱩᱭ ᱫᱚ ᱵᱟᱹᱧ ᱮᱢᱟᱭᱟ", ᱚᱱᱠᱟ ᱫᱚ ᱵᱟᱝ᱾ ᱩᱱᱤ ᱦᱚᱸ ᱡᱟᱦᱟᱸ ᱯᱚᱭᱥᱟ ᱵᱟᱞᱟ ᱩᱱᱤ ᱡᱚᱢ ᱮᱢᱟᱭ ᱠᱟᱱᱟ, ᱠᱟᱹᱴᱤᱡ ᱦᱚᱲ ᱥᱮ ᱤᱱᱟᱹ ᱥᱚᱢᱟᱱ ᱜᱮ ᱮᱢ ᱦᱩᱭᱩᱜᱼᱟ᱾ ᱵᱟᱝ, ᱮᱠᱫᱚᱢ ᱥᱟᱹᱨᱤ ᱠᱟᱛᱷᱟ᱾ ᱱᱚᱣᱟ ᱡᱟᱦᱟᱸ ᱫᱟᱫᱟ ᱥᱚᱱᱢᱟᱱ ᱨᱮᱭᱟᱜ ᱠᱟᱛᱷᱟᱭ ᱞᱟᱹᱭ ᱠᱮᱫᱟ, ᱞᱟᱹᱴᱩ ᱠᱟᱹᱴᱤᱡ ᱱᱚᱣᱟ ᱵᱷᱮᱫᱟᱵᱷᱮᱫ ᱫᱚ ᱟᱞᱚᱵᱚᱱ ᱫᱚᱦᱚᱭ ᱢᱟᱵᱚᱱ᱾ ᱥᱟᱱᱟᱢ ᱠᱚᱵᱚᱱ ᱥᱚᱢᱟᱱ ᱜᱮᱭᱟᱵᱚᱱ, ᱚᱱᱟ ᱫᱚ ᱦᱩᱭ ᱫᱟᱲᱮᱭᱟᱜ ᱜᱮᱭᱟ᱾ ᱡᱟᱦᱟᱱᱟᱜ ᱦᱚᱭᱛᱳ ᱵᱚᱭᱮᱥ ᱛᱮᱵᱚᱱ ᱠᱷᱟᱴᱚ ᱟᱵᱚᱱ ᱥᱮ ᱠᱟᱹᱴᱤᱡ ᱜᱮᱭᱟᱵᱚᱱ, ᱠᱤᱱᱛᱩ ᱩᱱᱤᱭᱟᱜ ᱦᱚᱭᱛᱳ ᱠᱳᱣᱟᱞᱤᱯᱷᱤᱠᱮᱥᱚᱱ ᱠᱤᱝᱵᱟ ᱡᱟᱦᱟᱱᱟᱜ ᱠᱷᱟᱹᱛᱤᱨ ᱛᱮᱫᱚ ᱩᱱᱤ ᱫᱚ ᱞᱟᱹᱴᱩ ᱜᱮᱭᱟᱭ᱾ ᱚᱱᱟ ᱠᱷᱟᱹᱛᱤᱨ ᱛᱮ ᱥᱚᱱᱢᱟᱱ ᱫᱚ ᱡᱷᱚᱛᱚ ᱦᱚᱲ ᱜᱮ ᱮᱢ ᱞᱟᱹᱠᱛᱤ ᱠᱟᱱᱟ᱾ ᱫᱟᱫᱟ ᱱᱚᱣᱟ ᱡᱟᱦᱟᱸ ᱫᱚᱠᱟᱱ ᱠᱟᱱᱟ, ᱱᱚᱣᱟ ᱫᱚᱠᱟᱱ ᱨᱮ ᱥᱟᱱᱟᱢ ᱦᱚᱲ ᱜᱮ ᱦᱤᱡᱩᱜ ᱛᱟᱵᱚᱱ ᱯᱮ᱾ ᱫᱤᱥᱚᱢ ᱯᱟᱨᱚᱢ ᱫᱤᱥᱚᱢ ᱨᱮᱱ ᱦᱚᱲ ᱡᱟᱦᱟᱸᱭ ᱠᱚᱯᱮ ᱦᱤᱡᱩᱜ ᱠᱟᱱᱟ, ᱥᱮ ᱟᱨᱚ ᱡᱟᱦᱟᱸ ᱠᱚ ᱫᱚᱠᱟᱱ ᱢᱮᱱᱟᱜᱼᱟ, ᱟᱵᱚ ᱠᱚᱣᱟᱜ ᱫᱚᱠᱟᱱ, ᱥᱟᱱᱟᱢ ᱫᱚᱠᱟᱱ ᱨᱮ ᱦᱤᱡᱩᱜ ᱯᱮ, ᱦᱟᱛᱟᱣ ᱛᱟᱵᱚᱱ ᱯᱮ᱾ ᱟᱨ ᱡᱟᱦᱟᱸ ᱜᱚᱲᱚ ᱥᱚᱯᱚᱦᱚᱫ ᱫᱚᱨᱠᱟᱨᱚᱜᱼᱟ, ᱫᱟᱫᱟ ᱛᱟᱠᱚ ᱞᱟᱹᱭ ᱟᱠᱚ ᱛᱟᱵᱚᱱ ᱯᱮ᱾ ᱱᱚᱰᱮ ᱵᱚᱸᱜᱟ ᱵᱩᱨᱩ ᱞᱟᱹᱜᱤᱫ ᱦᱚᱸ ᱜᱚᱲᱚ ᱥᱚᱯᱚᱦᱚᱫ ᱠᱚ ᱮᱢᱚᱜᱼᱟ ᱠᱚ᱾ ᱚᱱᱟ ᱞᱟᱹᱜᱤᱫ ᱫᱟᱫᱟ ᱟᱹᱰᱤ ᱟᱹᱰᱤ ᱥᱟᱨᱦᱟᱣ᱾ ᱟᱯᱮ ᱠᱚ ᱱᱚᱜᱼᱚᱭ ᱯᱮ ᱱᱚᱣᱟ ᱠᱚ ᱵᱚᱸᱜᱟ ᱵᱩᱨᱩ ᱞᱟᱹᱜᱤᱫ ᱯᱮ ᱟᱹᱠᱷᱨᱤᱧᱮᱫ ᱛᱟᱵᱚᱱᱟ, ᱟᱨ ᱱᱚᱝᱠᱟ ᱜᱮ ᱟᱹᱠᱷᱨᱤᱧ ᱛᱮᱜᱮ ᱛᱟᱦᱮᱱ ᱛᱟᱵᱚᱱ ᱯᱮ᱾ ᱢᱟ ᱛᱟᱦᱚᱞᱮ ᱡᱚᱦᱟᱨ ᱜᱮ᱾ ᱱᱚᱰᱮ ᱟᱭᱢᱟ ᱨᱚᱠᱚᱢ ᱥᱟᱢᱟᱱ ᱠᱤᱨᱤᱧ ᱟᱹᱠᱷᱨᱤᱧᱚᱜᱼᱟ, ᱠᱟᱹᱴᱤᱡ ᱜᱤᱫᱽᱨᱟᱹ ᱠᱷᱚᱱ ᱞᱟᱹᱴᱩ ᱦᱚᱲ ᱦᱟᱹᱵᱤᱡ ᱦᱚᱸ᱾ ᱚᱱᱟᱨᱮ ᱜᱚᱜᱚ ᱦᱚᱲᱟᱜ ᱠᱷᱟᱥᱠᱟᱨ ᱥᱟᱢᱟᱱ, ᱵᱚᱸᱜᱟ ᱵᱩᱨᱩ ᱨᱮᱱᱟᱜ ᱦᱚᱸ ᱟᱭᱢᱟ ᱥᱟᱢᱟᱱ ᱧᱟᱢᱚᱜᱼᱟ ᱱᱚᱰᱮ᱾ ᱚᱱᱟ ᱥᱟᱶ ᱥᱟᱶ ᱛᱮᱦᱚᱸ ᱟᱵᱚ ᱦᱚᱲ ᱦᱚᱯᱚᱱᱟᱜ ᱦᱚᱸ ᱟᱭᱢᱟ ᱫᱚᱠᱟᱱ ᱢᱮᱱᱟᱜᱼᱟ᱾ ᱩᱱᱠᱩ ᱛᱟᱞᱟ ᱨᱮᱠᱚ ᱫᱚᱠᱟᱱ ᱫᱟ ᱟᱨ ᱟᱠᱚᱣᱟᱜ ᱚᱲᱟᱜ ᱫᱩᱣᱟᱹᱨ ᱯᱚᱨᱤᱵᱟᱨ ᱠᱚ ᱪᱟᱞᱟᱣ ᱫᱟ᱾ ᱤᱧ ᱚᱱᱠᱟ ᱜᱮ ᱟᱨ ᱢᱤᱫᱴᱮᱱ ᱫᱚᱠᱟᱱᱤᱧ ᱤᱫᱤᱭᱮᱫ ᱵᱚᱱᱟ, ᱡᱟᱦᱟᱸ ᱫᱚ ᱮᱱᱛᱮᱱ ᱱᱚᱰᱮᱱᱟᱜ ᱡᱟᱦᱟᱸ ᱵᱚᱸᱜᱟ ᱵᱩᱨᱩ ᱞᱟᱹᱜᱤᱫ ᱥᱟᱢᱟᱱ ᱧᱟᱢᱚᱜᱼᱟ, ᱯᱷᱚᱞ ᱯᱨᱚᱥᱟᱫ ᱥᱮ ᱱᱟᱨᱤᱭᱟᱞ, ᱥᱤᱸᱫᱩᱨ, ᱵᱟᱛᱟᱥᱟ, ᱪᱩᱱᱨᱤ, ᱚᱱᱠᱟᱱᱟᱜ ᱟᱨ ᱢᱤᱫᱴᱟᱝ ᱫᱚᱠᱟᱱ᱾ ᱵᱚᱭᱦᱟ, ᱡᱚᱦᱟᱨ ᱜᱮ᱾ ᱡᱚᱦᱟᱨ ᱜᱮ᱾ ᱟᱨ ᱛᱷᱚᱲᱟ ᱧᱩᱛᱩᱢ ᱟᱨ ᱴᱷᱤᱠᱟᱹᱱᱟ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱨᱤᱥᱱᱟ ᱢᱟᱱᱰᱤ᱾ ᱟᱪᱪᱷᱟ᱾ ᱟᱹᱛᱩ ᱫᱚ ᱦᱩᱭᱩᱜ ᱠᱟᱱᱟ ᱵᱟᱝᱞᱟ ᱠᱩᱞᱦᱤ᱾ ᱚ ᱦᱚᱸ᱾ ᱟᱫᱚ ᱟᱢ ᱫᱚ ᱪᱮᱫ ᱞᱮᱠᱟᱢ, ᱱᱚᱰᱮ ᱫᱚ ᱪᱮᱫ ᱠᱚᱢ ᱫᱚᱠᱟᱱ ᱛᱟᱵᱚᱱᱟ? ᱱᱚᱜᱼᱚᱭ ᱯᱩᱡᱟᱹ ᱨᱮᱱᱟᱜ ᱥᱟᱢᱟᱱ ᱢᱮᱱᱟᱜᱼᱟ, ᱠᱟᱭᱨᱟ, ᱱᱟᱨᱠᱮᱞ, ᱯᱮᱲᱟ, ᱥᱩᱛᱟᱹᱢ ᱫᱟᱱᱟ, ᱵᱟᱛᱟᱥᱟ, ᱫᱷᱩᱯᱠᱟᱹᱴᱷᱤ, ᱥᱤᱸᱫᱩᱨ ᱮᱢᱟᱱ ᱪᱮᱛᱟᱱ ᱨᱮ ᱟᱨᱠᱤ᱾ ᱫᱚᱠᱟᱱ ᱠᱟᱛᱮ ᱛᱤᱱᱟᱹᱜ ᱨᱟᱹᱥᱠᱟᱹᱢ ᱟᱹᱭᱠᱟᱹᱣ ᱮᱫᱟ? ᱟᱹᱰᱤ ᱨᱟᱹᱥᱠᱟᱹ᱾ ᱚ, ᱟᱪᱪᱷᱟ, ᱱᱚᱣᱟ ᱛᱮᱜᱮ ᱚᱲᱟᱜ ᱫᱩᱣᱟᱹᱨ, ᱜᱤᱫᱟᱹᱨ ᱯᱤᱫᱟᱹᱨ? ᱚᱲᱟᱜ ᱫᱩᱣᱟᱹᱨ, ᱜᱤᱫᱟᱹᱨ ᱯᱤᱫᱟᱹᱨ ᱥᱟᱱᱟᱢ ᱜᱮ ᱜᱷᱚᱨ ᱥᱚᱝᱥᱟᱨᱤᱧ ᱪᱟᱹᱞᱩᱭᱟ᱾ ᱟᱪᱪᱷᱟ᱾ ᱟᱨ ᱵᱟᱨᱭᱟ ᱯᱮᱭᱟ ᱦᱚᱲ ᱦᱚᱸ ᱢᱮᱱᱟᱜ ᱠᱚᱣᱟ, ᱩᱱᱠᱩᱣᱟᱜ ᱦᱚᱸ ᱞᱟᱡ ᱫᱟᱠᱟ ᱪᱟᱹᱞᱩᱜ ᱛᱟᱠᱚᱣᱟ᱾ ᱛᱚ, ᱟᱹᱰᱤ ᱱᱟᱯᱟᱭ, ᱟᱹᱰᱤ ᱵᱮᱥ ᱠᱟᱛᱷᱟ᱾ ᱱᱚᱰᱮ ᱢᱤᱫᱴᱮᱱ ᱧᱮᱞ ᱮᱫᱟ, ᱟᱨᱦᱚᱸ ᱮᱴᱟᱜ, ᱢᱟᱱᱮ, ᱪᱷᱟᱹᱛᱤᱠ ᱠᱚ ᱥᱟᱶᱛᱮ ᱟᱵᱚᱣᱟᱜ ᱟᱯᱮ ᱦᱚᱸᱯᱮ ᱫᱚᱠᱟᱱᱮᱫ ᱛᱟᱵᱚᱱᱟ᱾ ᱟᱫᱚ ᱚᱱᱟᱨᱮ ᱛᱤᱱᱟᱹᱜ ᱠᱚᱢᱯᱤᱴᱤᱥᱚᱱ ᱟᱹᱭᱠᱟᱹᱜ ᱠᱟᱱᱟ ᱫᱚᱠᱟᱱ ᱨᱮ? ᱠᱚᱢᱯᱤᱴᱤᱥᱚᱱ ᱫᱚ ᱵᱚᱞᱛᱮ ᱟᱞᱮ ᱪᱷᱟᱹᱛᱤᱠ ᱠᱚ ᱟᱞᱮ ᱦᱚᱸᱞᱮ ᱫᱚᱦᱚ ᱟᱠᱟᱫ ᱠᱚᱣᱟ᱾ ᱟᱪᱪᱷᱟ᱾ ᱤᱧ ᱡᱮᱢᱚᱱ ᱥᱟᱱᱛᱟᱲ ᱛᱚ, ᱦᱮᱸ᱾ ᱟᱨ ᱮᱴᱟᱜ ᱡᱟᱹᱛ ᱨᱮᱱ ᱦᱟᱲᱟᱢ ᱦᱚᱯᱚᱱ, ᱮᱴᱟᱜ ᱦᱟᱲᱟᱢ ᱦᱚᱯᱚᱱ ᱨᱮᱱ ᱥᱴᱟᱯ ᱠᱚ ᱢᱮᱱᱟᱜ ᱠᱚᱛᱤᱧᱟ ᱵᱚᱞᱮ᱾ ᱟᱪᱪᱷᱟ, ᱟᱪᱪᱷᱟ᱾ ᱩᱱᱠᱩ ᱤᱧ ᱞᱟᱛᱟᱨ ᱠᱚ ᱵᱟᱵᱟ, ᱟᱨᱦᱚᱸ ᱮᱴᱟᱜ ᱫᱚᱠᱟᱱ ᱠᱚᱧ ᱧᱮᱞ ᱮᱫᱟ, ᱚᱱᱟᱨᱮ ᱟᱵᱚᱣᱟᱜ, ᱟᱵᱚ ᱥᱟᱱᱛᱟᱲᱟᱜ ᱫᱚᱠᱟᱱ ᱠᱚᱨᱮ, ᱢᱟᱱᱮ ᱪᱮᱫ ᱮᱢ ᱢᱮᱱᱟ, ᱩᱱᱠᱩ ᱥᱟᱶᱛᱮ ᱟᱵᱚ ᱛᱤᱱᱟᱹᱜ ᱠᱚᱢᱯᱤᱴᱤᱥᱚᱱ ᱵᱤᱡᱽᱱᱮᱥ ᱨᱮᱵᱚᱱ ᱮᱢ ᱮᱫᱟ? ᱵᱟᱨᱟᱵᱚᱨ ᱜᱮᱵᱚᱱ ᱮᱢ ᱮᱫᱟ᱾ ᱪᱚᱞᱚ, ᱵᱮᱥ, ᱟᱹᱰᱤ ᱱᱟᱯᱟᱭ ᱠᱟᱛᱷᱟ᱾ ᱟᱨ ᱡᱮᱢᱚᱱ ᱵᱚᱱ ᱱᱚᱝᱠᱟ ᱜᱮᱵᱚᱱ ᱵᱮᱵᱥᱟᱭ᱾ ᱟᱨ ᱫᱚᱥᱟᱨ ᱠᱟᱛᱷᱟ ᱛᱤᱧ ᱟᱹᱜᱩᱭᱮᱫ ᱵᱚᱱᱟ, ᱚᱱᱟ ᱫᱚᱧ ᱢᱮᱱᱟ, ᱟᱢ ᱱᱚᱝᱠᱟ ᱡᱟᱦᱟᱸᱭ ᱵᱮᱵᱥᱟ ᱥᱟᱱᱟ ᱠᱚᱣᱟ, ᱩᱱᱠᱩ ᱥᱟᱱᱛᱟᱲ ᱦᱚᱯᱚᱱ ᱵᱚᱭᱦᱟ ᱞᱟᱹᱜᱤᱫ ᱪᱮᱫ ᱠᱟᱛᱷᱟᱢ ᱢᱮᱱ ᱛᱟᱵᱚᱱᱟ? ᱫᱮᱠᱷᱚ, ᱵᱮᱵᱥᱟ ᱞᱮᱠᱷᱟᱱ ᱫᱚ ᱟᱹᱰᱤ ᱱᱟᱯᱟᱭ ᱠᱟᱛᱷᱟ ᱠᱟᱱᱟ᱾ ᱟᱪᱪᱷᱟ᱾ ᱡᱩᱫᱤ ᱠᱚ ᱦᱤᱡᱩᱜᱼᱟ, ᱛᱤᱱᱟᱹᱜ ᱜᱟᱱ ᱤᱧ ᱛᱚᱨᱚᱯ ᱠᱷᱚᱱ ᱤᱧ ᱥᱟᱦᱟᱡᱽᱡᱚ ᱫᱟᱲᱮᱭᱟᱠᱚᱣᱟ, ᱩᱱᱟᱹᱜ ᱜᱟᱱ ᱤᱧ ᱥᱟᱦᱟᱡᱽᱡᱚ ᱠᱚᱣᱟ᱾ ᱵᱟᱥ, ᱵᱮᱞ ᱠᱮᱫᱟ᱾ ᱱᱚᱰᱮ ᱢᱟ ᱯᱩᱨᱟᱹ ᱦᱚᱲ, ᱟᱵᱚ ᱡᱟᱦᱟᱸ ᱛᱮ ᱵᱚᱸᱜᱟ ᱛᱷᱟᱱ ᱠᱟᱱ ᱛᱟᱵᱚᱱᱟ, ᱱᱩᱭ ᱢᱟ ᱢᱮᱱᱟ ᱠᱚ ᱟᱵᱚ ᱦᱚᱲᱟᱜ ᱠᱟᱱᱟ, ᱟᱵᱚᱨᱮᱱ ᱠᱟᱱᱟᱭ᱾ ᱟᱨ ᱚᱱᱟ ᱥᱟᱶᱛᱮ ᱟᱵᱚ ᱵᱟᱵᱚᱱ ᱵᱮᱵᱥᱟᱭᱟ, ᱛᱟᱦᱚᱞᱮ ᱚᱠᱚᱭ ᱵᱮᱵᱥᱟᱭᱟ? ᱦᱮᱸ᱾ ᱦᱮᱸ, ᱟᱫᱚ ᱱᱚᱣᱟ ᱦᱚᱸ ᱥᱟᱹᱨᱤ ᱠᱟᱛᱷᱟ ᱠᱟᱱᱟ᱾ ᱚᱱᱟᱛᱮ ᱢᱟ ᱡᱮᱢᱚᱱ ᱚᱱᱟ ᱵᱚᱡᱟᱣ ᱫᱚᱦᱚᱭ ᱛᱟᱵᱚᱱ ᱯᱮ, ᱡᱚᱜᱟᱣ ᱫᱚᱦᱚᱭ ᱯᱮ, ᱟᱨᱦᱚᱸ ᱟᱵᱚ ᱦᱚᱲ ᱠᱚ, ᱦᱚᱯᱚᱱ ᱠᱚ ᱞᱟᱦᱟ ᱠᱚ ᱛᱟᱵᱚᱱ ᱯᱮ᱾ ᱡᱚᱛᱚ ᱦᱚᱲ ᱢᱟ ᱯᱟᱥᱮᱡ ᱪᱟᱹᱠᱨᱤ ᱵᱟᱵᱚᱱ ᱧᱟᱢ, ᱢᱮᱱᱠᱷᱟᱱ ᱡᱟᱦᱟᱸ ᱛᱤᱱᱟᱹᱜ ᱜᱮ, ᱡᱟᱦᱟᱸ ᱨᱮᱜᱮ ᱥᱚᱢᱵᱷᱚᱵ ᱢᱮᱱᱟᱜ ᱵᱚᱱ, ᱡᱮᱢᱚᱱ ᱱᱚᱝᱠᱟᱱᱟᱜ ᱵᱮᱵᱽᱥᱟ ᱵᱚᱱ ᱠᱟᱹᱢᱤ ᱟᱨ ᱵᱚᱱ ᱞᱟᱦᱟᱜ᱾ ᱟᱨ ᱢᱤᱫᱴᱮᱡ ᱫᱚᱠᱟᱱ ᱜᱷᱟᱜᱚᱨᱵᱟᱲᱤ ᱨᱮᱱᱟᱜ, ᱚᱱᱟ ᱫᱚ ᱦᱩᱭᱩᱜ ᱠᱟᱱᱟ ᱜᱤᱫᱽᱨᱟᱹ ᱠᱚᱨᱮᱱᱟᱜ ᱠᱷᱮᱞᱱᱟ, ᱛᱷᱚᱲᱟ ᱜᱟᱱ ᱵᱳᱭ ᱯᱩᱛᱷᱤ, ᱟᱨ ᱠᱩᱪ ᱠᱩᱪ ᱛᱷᱚᱲᱟ ᱢᱩᱨᱛᱤ ᱠᱚ ᱢᱮᱱᱟᱜ ᱠᱚᱣᱟ, ᱛᱷᱚᱲᱟ ᱢᱟᱹᱞᱤ ᱵᱟᱹᱛᱤ ᱞᱮᱠᱟ ᱱᱚᱣᱟ ᱧᱮᱞᱚᱜ ᱠᱟᱱᱟ, ᱜᱤᱫᱽᱨᱟᱹᱣᱟᱜ ᱵᱟᱱᱫᱩᱠ ᱠᱚ, ᱦᱮᱸ, ᱯᱤᱥᱛᱚᱞ ᱠᱚ, ᱥᱴᱤᱠᱟᱨ ᱠᱚ᱾ ᱟᱫᱚ ᱟᱹᱰᱤ ᱨᱟᱹᱥᱠᱟᱹ, ᱚᱱᱟ ᱨᱮᱦᱚᱸ ᱱᱚᱜᱼᱚ ᱱᱚᱣᱟ ᱜᱤᱫᱽᱨᱟᱹ ᱠᱚ ᱠᱷᱩᱵ ᱠᱚ ᱠᱩᱥᱤᱭᱟᱜᱼᱟ, ᱢᱚᱪᱟ ᱛᱮᱠᱚ ᱚᱴᱟᱝᱟ᱾ ᱟᱫᱚ ᱱᱚᱣᱟ ᱫᱚᱠᱟᱱ ᱨᱮᱱ ᱡᱟᱦᱟᱸᱭ ᱫᱚᱠᱟᱱ ᱢᱟᱹᱞᱤᱠ ᱠᱟᱱᱟ, ᱩᱱᱤ ᱵᱚᱭᱦᱟ ᱵᱚᱱ ᱧᱟᱢ ᱟᱠᱟᱫᱮᱭᱟ᱾ ᱵᱚᱭᱦᱟ, ᱪᱤᱞᱤ ᱛᱟᱢ ᱧᱩᱛᱩᱢ? ᱤᱧᱟᱹᱜ ᱧᱩᱛᱩᱢ ᱫᱚ ᱯᱩᱨᱱᱚ ᱪᱚᱱᱫᱨᱚ ᱦᱮᱢᱵᱨᱚᱢ᱾ ᱚ, ᱟᱪᱪᱷᱟ, ᱚᱲᱟᱜ ᱫᱚ? ᱚᱲᱟᱜ ᱫᱚ ᱱᱚᱰᱮ ᱯᱟᱠᱷᱤᱰᱟᱸᱜᱟ ᱥᱩᱨ ᱨᱮ ᱠᱳᱣᱟᱴᱟᱨ ᱨᱮᱜᱮ ᱛᱟᱦᱮᱱ ᱠᱟᱱᱟ᱾ ᱟᱪᱪᱷᱟ, ᱟᱪᱪᱷᱟ, ᱟᱫᱚ ᱱᱚᱣᱟ ᱢᱟᱱᱮ ᱪᱮᱫ ᱞᱮᱠᱟᱢ ᱟᱹᱭᱠᱟᱹᱣ ᱮᱫᱟ ᱱᱚᱣᱟ ᱠᱚ ᱵᱮᱵᱽᱥᱟ ᱵᱟᱹᱱᱤᱡᱽ ᱠᱟᱛᱮ? ᱵᱮᱵᱽᱥᱟ ᱫᱚ ᱴᱷᱤᱠ ᱜᱮ᱾ ᱴᱷᱤᱠ ᱵᱩᱡᱷᱟᱹᱜ ᱠᱟᱱᱟ᱾ ᱵᱟᱵᱟ ᱜᱮ ᱯᱩᱸᱡᱤ ᱞᱟᱜᱟᱣ ᱠᱟᱫᱟᱭ᱾ ᱟᱪᱪᱷᱟ, ᱟᱪᱪᱷᱟ, ᱟᱪᱪᱷᱟ᱾ ᱚ, ᱴᱷᱤᱠ, ᱟᱹᱰᱤ ᱢᱚᱱᱮ ᱞᱟᱜᱟᱣ ᱠᱟᱛᱮ ᱱᱚᱣᱟ ᱠᱚ ᱟᱹᱠᱷᱨᱤᱧ ᱛᱟᱵᱚᱱ ᱢᱮ ᱟᱨ ᱟᱹᱰᱤ ᱢᱚᱡᱽ ᱞᱟᱹᱴᱩ ᱫᱚᱠᱟᱱ ᱛᱟᱵᱚᱱ ᱢᱮ, ᱡᱮᱢᱚᱱ ᱡᱚᱵᱠᱤ ᱟᱵᱚ ᱥᱟᱱᱛᱟᱲ ᱵᱚᱭᱦᱟ ᱠᱚ ᱦᱤᱡᱩᱜ ᱱᱚᱣᱟ ᱮᱱᱛᱮᱱ ᱜᱚᱜᱚᱣᱟᱜ ᱛᱷᱟᱱ ᱨᱮ ᱵᱚᱸᱜᱟ ᱵᱩᱨᱩ ᱞᱟᱹᱜᱤᱫ, ᱡᱮᱢᱚᱱ ᱟᱯᱮ ᱴᱷᱮᱱ ᱠᱷᱚᱱ, ᱟᱢ ᱴᱷᱮᱱ ᱠᱷᱚᱱ ᱥᱟᱢᱟᱱ ᱠᱚ ᱤᱫᱤ ᱟᱨ ᱩᱱᱠᱩ ᱦᱟᱛᱟᱣ ᱠᱟᱛᱮ ᱟᱹᱰᱤ ᱜᱚᱨᱵᱚ ᱠᱚ ᱟᱹᱭᱠᱟᱹᱣ, ᱨᱟᱹᱥᱠᱟᱹ ᱠᱚ ᱟᱹᱭᱠᱟᱹᱣ᱾ ᱟᱫᱚ ᱱᱚᱜᱼᱚᱭ ᱜᱤᱫᱽᱨᱟᱹᱣᱟᱜ ᱢᱤᱫᱴᱮᱱ ᱠᱷᱮᱞᱱᱟ ᱥᱟᱢᱟᱱ, ᱵᱚᱱᱫᱩᱠ ᱠᱚᱢᱟ ᱥᱟᱢᱟᱝ ᱨᱮ ᱧᱮᱞᱚᱜ ᱠᱟᱱᱟ, ᱯᱤᱥᱛᱚᱞ ᱠᱚ, ᱮᱱᱮᱡ ᱫᱩᱨᱩᱱ ᱠᱚ, ᱚᱱᱟ ᱥᱟᱶᱛᱮ ᱱᱚᱜᱼᱚᱭ ᱚᱝ ᱠᱟᱛᱮᱧ ᱩᱫᱩᱜ ᱟᱯᱮ ᱠᱟᱱᱟ ᱱᱚᱜᱼᱚ ᱱᱚᱣᱟ ᱡᱤᱱᱤᱥ, ᱠᱷᱩᱵ ᱜᱮ ᱱᱚᱰᱮᱱᱟᱜ, ᱢᱟᱱᱮ ᱜᱤᱫᱽᱨᱟᱹ ᱠᱚ ᱦᱤᱡᱩᱜᱼᱟ, ᱟᱠᱚ ᱠᱚ ᱦᱟᱛᱟᱣᱟ, ᱚᱱᱟ ᱫᱚ ᱱᱚᱜᱼᱚ ᱱᱚᱝᱠᱟ᱾ ᱟᱫᱚ ᱡᱟᱭᱦᱳᱠ, ᱧᱮᱞ ᱠᱮᱫᱟ ᱵᱚᱱ, ᱦᱳᱭ, ᱫᱚᱠᱟᱱ ᱠᱚ ᱡᱟᱵ ᱜᱮᱯᱮ ᱦᱤᱡᱩᱜᱼᱟ, ᱦᱟᱛᱟᱣ ᱛᱟᱵᱚᱱ ᱯᱮ᱾